ᱮᱠᱡᱟᱢᱯᱚᱞ ᱵᱚᱱ ᱞᱟᱹᱭᱟ, ᱢᱮᱱᱠᱷᱟᱱ ᱫᱚ ᱡᱚᱜᱚᱱᱱᱟᱛᱷ ᱜᱮ ᱡᱩᱫᱤ ᱠᱩᱢᱵᱽᱲᱩ ᱠᱚᱜᱼᱟ, ᱢᱮᱱᱠᱷᱟᱱ ᱪᱮᱫ ᱪᱤᱠᱟᱹ ᱠᱚ ᱚᱵᱚᱥᱛᱟ? ᱪᱤᱠᱟᱹ ᱠᱚ ᱛᱮ ᱥᱮᱸᱜᱮᱞ ᱦᱚᱸ ᱡᱩᱞ ᱠᱚᱜᱼᱟ ᱦᱩᱱᱟᱹᱝ᱾ ᱟᱯᱮᱭᱟᱜ ᱥᱮᱸᱜᱮᱞ? ᱟᱞᱮᱭᱟᱜ ᱥᱮᱸᱜᱮᱞ ᱛᱮ ᱪᱮᱛᱟᱵᱚᱱᱤ ᱮᱢᱟᱭ ᱠᱟᱱᱟ, ᱵᱟᱲᱟᱭ ᱜᱮᱭᱟᱵᱚᱱ ᱩᱰᱤ ᱢᱚᱭᱩᱨᱵᱷᱚᱸᱡᱽ ᱨᱟᱡᱽ ᱡᱤᱞᱟ, ᱡᱟᱦᱟᱸ ᱡᱤᱞᱟᱯᱟᱞ ᱢᱮᱱᱟᱭᱟ, ᱟᱵᱚ ᱠᱚᱞᱮᱠᱴᱚᱨ ᱢᱮᱱᱟᱭᱟ, ᱡᱟᱦᱟᱸ ᱟᱵᱚ ᱡᱟᱦᱟᱸ ᱠᱚᱞᱮᱠᱴᱚᱨ ᱵᱟᱹᱨᱯᱟᱫᱟ ᱢᱮᱱᱟᱭᱟ, ᱱᱩᱭ ᱞᱮ ᱪᱤᱴᱷᱤ ᱢᱟᱫᱽᱫᱷᱚᱢ ᱞᱮ ᱮᱢᱟᱭ ᱠᱟᱱᱟ, ᱡᱩᱫᱤ ᱱᱚᱣᱟ ᱠᱟᱛᱷᱟ ᱵᱟᱭ ᱢᱟᱱᱟᱣ ᱵᱟᱛᱟᱣᱟ, ᱮᱱᱠᱷᱟᱱ ᱟᱫᱚ ᱵᱟᱵᱚᱱ ᱵᱟᱛᱟᱣᱟ᱾ ᱥᱟᱨᱱᱟ ᱫᱷᱚᱨᱚᱢ ᱵᱚᱱ ᱦᱟᱛᱟᱣᱟ᱾ ᱟᱫᱚ ᱵᱟᱵᱚᱱ ᱵᱟᱛᱟᱣᱟ᱾ ᱥᱟᱨᱱᱟ ᱫᱷᱚᱨᱚᱢ ᱵᱚᱱ ᱦᱟᱛᱟᱣᱟ᱾ ᱞᱮᱠᱟ ᱟᱵᱚ ᱵᱚᱱ ᱧᱮᱞᱮᱜᱼᱟ, ᱱᱤᱛᱚᱜ ᱯᱨᱚᱥᱟᱥᱚᱱ ᱴᱷᱮᱱ ᱟᱵᱚ FIR ᱦᱚᱸ ᱮᱢ ᱟᱠᱟᱱ ᱜᱮᱭᱟ, ᱯᱨᱚᱥᱟᱥᱚᱱ ᱱᱤᱛᱚᱜ ᱫᱷᱟᱹᱵᱤᱡ ᱮᱠᱥᱚᱱ ᱵᱟᱭ ᱤᱫᱤᱭᱮᱜᱼᱟ᱾ ᱠᱤᱱᱛᱩ ᱚᱠᱟᱨᱮ ᱡᱩᱫᱤ ᱢᱚᱨᱰᱚᱨ ᱦᱩᱭᱩᱜ ᱠᱟᱱᱟ ᱥᱮ ᱚᱠᱟᱨᱮ ᱠᱩᱢᱵᱽᱲᱩ ᱦᱩᱭᱩᱜ ᱠᱟᱱᱟ, ᱚᱱᱟ ᱡᱟᱭᱜᱟ ᱨᱮᱫᱚ ᱯᱩᱞᱤᱥ ᱨᱮᱱ ᱟᱠᱚᱨᱮᱱ ᱡᱟᱦᱟᱸ ᱛᱤᱱᱟᱹᱜ ᱥᱮᱛᱟ ᱠᱚ ᱢᱮᱱᱟᱜ ᱠᱚᱣᱟ, ᱩᱱᱠᱩ ᱞᱟᱜᱟᱣ ᱟᱛᱮ ᱡᱤ ᱡᱤ ᱟᱛᱮ ᱦᱚᱸᱠᱚ ᱯᱟᱸᱡᱟ ᱧᱟᱢᱮᱫ ᱠᱚᱣᱟ᱾ ᱚᱠᱚᱭ ᱡᱩᱫᱤ ᱱᱮᱭᱟᱭ ᱵᱟᱝ ᱧᱟᱢᱚᱜ ᱠᱷᱟᱱ ᱫᱚ ᱱᱩᱠᱩ ᱢᱤᱫ ᱥᱮᱨᱢᱟ ᱜᱟᱱ ᱫᱚ ᱞᱟᱜᱟᱛᱟᱨ ᱱᱩᱠᱩᱣᱟᱜ ᱠᱩᱥᱟᱹ ᱯᱩᱛᱲᱤ ᱠᱚ ᱫᱟᱦᱚᱱ ᱠᱟᱛᱮ ᱵᱤᱨᱳᱫᱷ ᱦᱩᱭᱩᱜᱼᱟ᱾ ᱮᱱᱛᱮ ᱨᱮᱦᱚᱸ ᱱᱮᱭᱟᱭ ᱦᱟᱛᱟᱣ ᱦᱩᱭᱩᱜᱼᱟ᱾ ᱟᱵᱚᱨᱮᱱ ᱵᱚᱸᱜᱟ ᱵᱩᱨᱩ ᱡᱟᱦᱟᱸ ᱚᱥᱚᱢᱢᱟᱱ ᱠᱚ ᱦᱩᱭ ᱟᱠᱟᱱᱟ, ᱱᱚᱣᱟ ᱫᱚ ᱟᱹᱰᱤ ᱦᱩᱰᱤᱧ ᱦᱩᱰᱤᱧ ᱢᱟᱢᱞᱟ ᱫᱚ ᱵᱟᱝ ᱠᱟᱱᱟ, ᱟᱹᱰᱤ ᱜᱟᱹᱦᱤᱨ ᱢᱟᱢᱞᱟ ᱠᱟᱱᱟ, ᱟᱹᱰᱤ ᱢᱟᱨᱟᱝ ᱢᱟᱢᱞᱟ ᱠᱟᱱᱟ᱾ ᱟᱨ ᱡᱟᱦᱟᱸᱭ ᱮᱴᱟᱜ ᱫᱷᱚᱨᱚᱢ ᱨᱮᱱ ᱵᱚᱸᱜᱟ ᱵᱩᱨᱩ ᱠᱚ ᱠᱩᱢᱵᱽᱲᱩ ᱞᱮᱱᱠᱷᱟᱱ ᱥᱟᱸᱜᱮ ᱥᱟᱝ ᱡᱟᱸᱪ ᱯᱚᱲᱛᱟᱞ ᱦᱩᱭᱩᱜᱼᱟ᱾ ᱥᱟᱸᱜᱮ ᱥᱟᱱᱟᱢ ᱠᱚ ᱡᱚᱦᱟᱨ᱾ ᱤᱧ ᱠᱨᱤᱥᱱᱟ ᱢᱟᱱᱰᱤ, ᱡᱟᱦᱟᱸ ᱞᱮᱠᱟ ᱥᱤᱫᱷᱟᱹ ᱢᱮᱱᱟᱜ ᱵᱚᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱛᱮᱦᱮᱧ ᱵᱟᱹᱨᱯᱟᱫᱟ ᱵᱟᱡᱟᱨ ᱨᱮᱱᱟᱜ ᱢᱮᱱᱫᱚ ᱠᱚᱞᱮᱠᱴᱚᱨ ᱚᱯᱷᱤᱥ ᱥᱟᱢᱱᱟ ᱨᱮ᱾ ᱟᱨ ᱱᱚᱰᱮ ᱥᱟᱸᱜᱮ ᱟᱹᱫᱤᱵᱟᱹᱥᱤ ᱦᱚᱲ ᱵᱚᱱ ᱧᱮᱞᱮᱫ ᱠᱚ ᱛᱟᱦᱮᱸᱫ, ᱡᱟᱦᱟᱸ ᱨᱮ ᱥᱩᱨ ᱫᱤᱱ ᱨᱮ ᱢᱤᱫᱴᱟᱝ ᱮᱞᱟᱱ ᱛᱟᱦᱮᱸ ᱠᱟᱱᱟ, ᱡᱟᱦᱟᱸ ᱞᱮᱠᱟ 23 ᱢᱟᱨᱪ 2026, ᱡᱟᱦᱟᱸ ᱫᱤᱱ ᱨᱮ ᱛᱮᱦᱮᱧ ᱠᱚ ᱥᱟᱯᱲᱟᱣ ᱞᱮᱫᱟ, ᱠᱤᱱᱛᱩ ᱚᱱᱟ ᱰᱮᱴ 25 ᱛᱟᱹᱨᱤᱠᱷ ᱦᱚᱸ ᱥᱮᱴᱮᱨ ᱟᱠᱟᱱᱟ᱾ ᱟᱨ 25 ᱛᱟᱹᱨᱤᱠᱷ ᱨᱮ ᱥᱟᱸᱜᱮ ᱦᱚᱲ ᱠᱚ ᱧᱮᱞᱮᱫ ᱠᱚᱣᱟ᱾ ᱵᱚᱸᱜᱟ ᱵᱩᱨᱩ ᱠᱩᱢᱵᱽᱲᱩ ᱠᱟᱛᱮ ᱡᱟᱦᱟᱸ ᱫᱚ ᱦᱤᱱᱫᱩ ᱠᱚᱨᱮᱱ ᱵᱚᱸᱜᱟ ᱡᱟᱦᱟᱸ ᱦᱚᱱᱩᱢᱟᱱᱟᱜ ᱡᱟᱦᱟᱸ ᱞᱮᱠᱟ ᱯᱷᱳᱴᱳ ᱪᱤᱛᱨᱚ ᱚᱸᱰᱮ ᱡᱟᱦᱟᱸ ᱞᱮᱠᱟ ᱠᱚ ᱵᱟᱹᱭᱥᱟᱹᱣ ᱠᱟᱜᱼᱟ, ᱚᱱᱟ ᱠᱚ ᱥᱟᱶ ᱥᱟᱶᱛᱮ ᱨᱟᱢ ᱡᱷᱟᱱᱰᱟ ᱯᱩᱨᱟᱹ ᱠᱚ ᱵᱤᱫ ᱦᱚᱴᱚ ᱠᱟᱜᱼᱟ ᱟᱨ ᱚᱱᱟ ᱡᱟᱦᱟᱸ ᱡᱟᱦᱮᱨ ᱥᱟᱹᱲᱤᱢ ᱠᱚᱨᱮ ᱚᱱᱟ ᱡᱷᱟᱱᱰᱟ ᱠᱚᱦᱚᱸ ᱠᱚ ᱛᱚᱞ ᱦᱚᱴᱚ ᱠᱟᱜᱼᱟ᱾ ᱚᱱᱟ ᱠᱚ ᱯᱨᱚᱛᱤᱵᱟᱫ ᱨᱮ ᱱᱤᱛ ᱫᱚ ᱡᱟᱦᱟᱸ ᱞᱮᱠᱟ ᱱᱚᱰᱮ ᱵᱚᱱ ᱧᱮᱞ ᱫᱟᱲᱮᱭᱟᱜ ᱠᱟᱱᱟ, ᱟᱹᱰᱤ ᱟᱭᱢᱟ ᱜᱟᱱ ᱜᱚᱱᱚᱴᱷᱚᱱ ᱯᱟᱦᱴᱟ ᱠᱷᱚᱱᱟᱜ ᱥᱮ ᱟᱹᱰᱤ ᱟᱭᱢᱟ ᱜᱟᱱ ᱢᱟᱹᱡᱷᱤ ᱢᱟᱯᱟᱧᱡᱤ ᱠᱚ ᱯᱚᱨᱡᱟ ᱠᱚᱠᱚ ᱦᱮᱡ ᱟᱠᱟᱱᱟ ᱛᱮᱦᱮᱧ ᱠᱚᱞᱮᱠᱴᱚᱨ ᱚᱯᱷᱤᱥ ᱨᱮ ᱛᱮᱦᱮᱧ ᱫᱷᱟᱨᱱᱟ ᱠᱚ ᱮᱢᱮᱜᱼᱟ᱾ ᱢᱮᱱᱠᱷᱟᱱ ᱱᱤᱛ ᱫᱷᱟᱹᱵᱤᱡ ᱛᱮ ᱯᱩᱞᱤᱥ ᱯᱨᱚᱥᱟᱥᱚᱱ ᱛᱷᱤᱨ ᱨᱮ ᱢᱮᱱᱟᱭᱟ᱾ ᱡᱟᱦᱟᱸ ᱟᱥᱟᱢᱤ ᱠᱚ ᱢᱮᱱᱟᱜ ᱠᱚᱣᱟ ᱵᱟᱭ ᱟᱨᱮᱥᱴ ᱟᱠᱟᱫ ᱠᱚᱣᱟ᱾ ᱢᱮᱱᱠᱷᱟᱱ ᱱᱚᱣᱟ ᱡᱟᱦᱟᱸ ᱳᱰᱤᱥᱟ ᱯᱚᱱᱚᱛ ᱥᱮ ᱱᱚᱣᱟ ᱵᱷᱟᱨᱚᱛ ᱫᱤᱥᱚᱢ ᱨᱮ ᱮᱠᱛᱚᱨᱯᱷᱟ ᱨᱮᱱᱟᱜ ᱡᱟᱦᱟᱸ ᱞᱮᱠᱟ ᱵᱤᱪᱟᱨ ᱵᱮᱵᱚᱥᱛᱷᱟ ᱧᱮᱞᱚᱜ ᱠᱟᱱᱟ, ᱟᱹᱫᱤᱵᱟᱹᱥᱤ ᱠᱚ ᱞᱟᱹᱜᱤᱫ ᱫᱚ ᱪᱮᱫ ᱵᱤᱪᱟᱨ ᱵᱮᱵᱚᱥᱛᱷᱟ ᱵᱟᱹᱪᱩᱜ ᱥᱮ ᱟᱹᱫᱤᱵᱟᱹᱥᱤ ᱠᱚ ᱞᱟᱹᱜᱤᱫ ᱫᱚ ᱪᱮᱫ ᱟᱹᱭᱤᱱ ᱵᱟᱹᱪᱩᱜ ᱟᱹᱱᱤᱡ? ᱛᱮᱦᱮᱧ ᱡᱩᱫᱤ ᱦᱤᱱᱫᱩ ᱠᱚᱨᱮ ᱵᱚᱸᱜᱟ ᱠᱚ ᱠᱩᱢᱵᱽᱲᱩ ᱠᱚᱣᱟ, ᱢᱮᱱᱠᱷᱟᱱ ᱛᱮᱦᱮᱧ ᱯᱩᱨᱟᱹ ᱰᱟᱦᱟᱨ ᱡᱟᱸᱜᱮ, ᱯᱩᱨᱟᱹ ᱴᱟᱭᱟᱨ ᱡᱩᱞ ᱠᱚᱣᱟ, ᱯᱩᱨᱟᱹ ᱥᱮᱸᱜᱮᱞ ᱜᱮ ᱡᱩᱞ ᱠᱚᱣᱟ᱾ ᱢᱮᱱᱠᱷᱟᱱ ᱛᱮᱦᱮᱧ ᱟᱹᱫᱤᱵᱟᱹᱥᱤ ᱥᱟᱱᱛᱟᱲ ᱨᱮᱱ ᱡᱟᱦᱟᱸ ᱵᱚᱸᱜᱟ ᱵᱩᱨᱩ ᱛᱮᱦᱮᱧ ᱠᱚ ᱠᱩᱢᱵᱽᱲᱩ ᱠᱟᱱᱟ, ᱯᱩᱞᱤᱥ ᱯᱨᱚᱥᱟᱥᱚᱱ ᱴᱷᱮᱱ ᱡᱟᱦᱟᱸ ᱞᱮᱠᱟ FIR ᱠᱚ ᱮᱢ ᱟᱠᱟᱫ, FIR copy ᱦᱚᱸᱠᱚ ᱧᱟᱢ ᱟᱠᱟᱫ ᱵᱤᱨᱤ ᱟᱹᱫᱤᱵᱟᱹᱥᱤ ᱦᱚᱲ, ᱢᱮᱱᱠᱷᱟᱱ ᱡᱟᱦᱟᱸᱭ ᱟᱥᱟᱢᱤ ᱠᱚ ᱵᱟᱭ ᱟᱨᱮᱥᱴ ᱟᱠᱟᱫ ᱠᱚᱣᱟ᱾ ᱢᱮᱱᱠᱷᱟᱱ ᱛᱮᱦᱮᱧ ᱯᱮ ᱫᱚᱯᱷᱟ ᱫᱟᱹᱵᱤ ᱟᱛᱮ ᱛᱮᱦᱮᱧ ᱫᱤᱱ ᱨᱮ ᱡᱟᱦᱟᱸ ᱞᱮᱠᱟ ᱱᱚᱣᱟ ᱪᱤᱛᱟᱹᱨ ᱱᱚᱣᱟ ᱯᱟᱦᱴᱟ ᱠᱷᱚᱱ ᱧᱮᱞ ᱠᱟᱱᱟ, ᱫᱚᱯᱷᱟ ᱫᱟᱹᱵᱤ ᱟᱛᱮ ᱛᱮᱦᱮᱧ ᱱᱚᱰᱮ ᱫᱷᱟᱨᱱᱟ ᱠᱚ ᱠᱚᱞᱮᱠᱴᱚᱨ ᱚᱯᱷᱤᱥ, ᱱᱚᱣᱟ ᱠᱚᱞᱮᱠᱴᱚᱨ ᱚᱯᱷᱤᱥ ᱢᱟᱲᱟᱝ ᱨᱮ ᱛᱮᱦᱮᱧ ᱥᱚᱦᱚ ᱥᱚᱦᱚ ᱥᱟᱱᱛᱟᱲ ᱛᱮᱦᱮᱧ ᱱᱚᱣᱟ ᱫᱷᱟᱨᱱᱟ ᱫᱩᱲᱩᱵ ᱪᱤᱛᱟᱹᱨ ᱠᱚ ᱧᱮᱞᱚᱜ ᱠᱟᱱᱟ᱾ ᱫᱤᱱ ᱨᱮ ᱱᱚᱣᱟ ᱡᱟᱦᱟᱸ ᱞᱮᱠᱟ ᱱᱚᱣᱟ ᱯᱟᱦᱴᱟ ᱨᱮ ᱧᱮᱞᱚᱜ ᱟᱹᱰᱤ ᱟᱭᱢᱟ ᱜᱟᱱ ᱦᱚᱲ ᱢᱮᱱᱟᱜ ᱠᱚᱣᱟ᱾ ᱢᱮᱱᱛᱮ ᱠᱷᱟᱱ ᱱᱚᱰᱮ ᱡᱟᱦᱟᱸ ᱞᱮᱠᱟ ᱢᱮᱱᱟᱜ ᱠᱚᱣᱟ ᱦᱚᱲ ᱠᱚ, ᱚᱠᱟ ᱠᱷᱚᱱ ᱯᱮ ᱦᱮᱡ ᱟᱠᱟᱱᱟ? ᱜᱮᱸᱰᱟ ᱯᱩᱠᱷᱨᱤ᱾ ᱛᱮᱦᱮᱧ ᱵᱚᱸᱜᱟ ᱵᱩᱨᱩ ᱠᱚ ᱠᱩᱢᱵᱽᱲᱩᱜ ᱠᱟᱱᱟ᱾ ᱟᱯᱮ ᱡᱟᱦᱮᱨ ᱨᱮ ᱵᱚᱸᱜᱟ ᱠᱚ ᱠᱩᱢᱵᱽᱲᱩᱜ ᱠᱟᱱᱟ᱾ ᱠᱩᱢᱵᱽᱲᱩᱜ ᱠᱟᱱᱟ ᱠᱚ ᱡᱟᱦᱮᱨ ᱨᱮ᱾ ᱚᱠᱚᱭ ᱠᱩᱢᱵᱽᱲᱩ ᱠᱮᱫ ᱠᱚᱣᱟ? ᱦᱚᱱᱩᱢᱟᱱ ᱠᱚ ᱵᱚᱫᱚᱞ ᱦᱚᱴᱚ ᱠᱟᱠᱚ ᱠᱟᱱᱟ᱾ ᱢᱮᱱᱫᱚ ᱛᱮᱦᱮᱧ ᱟᱯᱮ ᱨᱮᱱ ᱵᱚᱸᱜᱟ ᱵᱩᱨᱩ ᱠᱚ ᱠᱩᱢᱵᱽᱲᱩᱭᱮᱱᱟ, ᱦᱚᱱᱩᱢᱟᱱ ᱠᱚ ᱵᱟᱹᱭᱥᱟᱹᱣ ᱠᱮᱫᱟ᱾ ᱦᱚᱱᱩᱢᱟᱱ ᱵᱚᱸᱜᱟ ᱦᱚᱲ ᱫᱚᱞᱮ ᱵᱟᱝ ᱠᱟᱱᱟ, ᱟᱞᱮ ᱫᱚ ᱡᱟᱦᱮᱨ ᱵᱚᱸᱜᱟ ᱦᱚᱲ᱾ ᱦᱚᱱᱩᱢᱟᱱ ᱠᱚ ᱵᱟᱹᱭᱥᱟᱹᱣ ᱞᱮᱫᱟ ᱟᱯᱮ ᱡᱟᱦᱮᱨ ᱜᱟᱲ ᱨᱮ᱾ ᱡᱟᱦᱟᱸ ᱢᱟᱨᱟᱝ ᱵᱩᱨᱩ ᱡᱟᱦᱮᱨ ᱜᱟᱲ ᱢᱮᱱᱟᱜ ᱛᱮ ᱛᱤᱨᱤ ᱠᱚ ᱠᱩᱢᱵᱽᱲᱩ ᱠᱟᱛᱮ ᱦᱚᱱᱩᱢᱟᱱ ᱠᱚ ᱵᱟᱹᱭᱥᱟᱹᱣ ᱠᱮᱫᱟ᱾ ᱱᱚᱣᱟ ᱠᱚᱨᱮ ᱟᱹᱰᱤ ᱟᱭᱢᱟ ᱜᱟᱱ ᱡᱟᱦᱟᱸ ᱞᱮᱠᱟ ᱵᱩᱰᱷᱤ ᱮᱨᱟ ᱠᱚ ᱥᱟᱶ ᱥᱟᱶᱛᱮ ᱟᱹᱰᱤ ᱟᱭᱢᱟ ᱜᱟᱱ ᱦᱚᱲ ᱠᱚ ᱦᱮᱡ ᱟᱠᱟᱱᱟ᱾ ᱢᱮᱱᱟᱜ ᱠᱚᱣᱟ, ᱡᱟᱦᱟᱸ ᱞᱮᱠᱟ ᱢᱮᱱᱟᱜ ᱠᱤᱱᱟ᱾ ᱥᱤᱫᱷᱟᱹ ᱱᱚᱣᱟ ᱡᱟᱦᱟᱸ ᱠᱟᱛᱷᱟ ᱱᱚᱰᱮ ᱟᱵᱚ ᱵᱚᱱ ᱦᱟᱛᱟᱣᱟ᱾ ᱡᱟᱦᱟᱸ ᱞᱮᱠᱟ ᱢᱮᱰᱟᱢ ᱡᱚᱦᱟᱨ᱾ ᱡᱚᱦᱟᱨ ᱜᱮ᱾ ᱛᱮᱦᱮᱧ ᱵᱚᱸᱜᱟ ᱵᱩᱨᱩ ᱠᱚ ᱠᱩᱢᱵᱽᱲᱩᱜ ᱠᱟᱱᱟ, ᱯᱩᱞᱤᱥ ᱯᱨᱚᱥᱟᱥᱚᱱ ᱨᱮ FIR ᱯᱮ ᱮᱢ ᱟᱠᱟᱫ, ᱵᱟᱝ ᱟᱨᱮᱥᱴ ᱨᱮᱱᱟᱜ ᱠᱟᱨᱚᱱ ᱪᱮᱫ ᱛᱟᱦᱮᱸ ᱫᱚ ᱠᱟᱱᱟ? ᱟᱫᱚ ᱟᱹᱰᱤ ᱫᱩᱠ ᱵᱩᱡᱷᱟᱹᱜ ᱠᱟᱱᱟ, ᱱᱚᱣᱟ ᱢᱟ ᱟᱠᱚ ᱪᱮᱫ ᱠᱚ ᱤᱪᱪᱷᱟᱭᱮᱫᱼᱟ, ᱚᱱᱟ ᱢᱟ ᱱᱟᱦᱟᱜ ᱵᱟᱝ ᱞᱟᱹᱭᱚᱜ ᱠᱟᱱᱟ᱾ ᱛᱚ ᱟᱠᱚᱣᱟᱜ ᱴᱟᱨᱜᱮᱴ ᱫᱚ ᱯᱟᱪᱮᱫ ᱱᱟᱦᱟᱜ ᱡᱚᱛᱚ ᱜᱮ ᱦᱤᱱᱫᱩ ᱥᱟᱱᱟᱭᱮᱫ ᱠᱚ ᱱᱟᱦᱟᱜ, ᱚᱱᱟ ᱠᱟᱨᱚᱱ ᱛᱮᱜᱮ ᱟᱠᱚ ᱱᱤᱛ ᱦᱟᱹᱵᱤᱡ ᱛᱮ ᱚᱱᱟ ᱨᱮᱭᱟᱜ ᱮᱠᱥᱚᱱ ᱵᱟᱠᱚ ᱤᱫᱤᱭᱮᱫᱼᱟ᱾ ᱟᱨ ᱛᱚ ᱧᱮᱞᱚᱜᱼᱟ, ᱱᱚᱣᱟ ᱯᱷᱟᱹᱜᱩᱱ ᱵᱚᱸᱜᱟ ᱨᱮᱜᱮ ᱪᱮᱫᱟᱜ? ᱱᱚᱣᱟ ᱢᱤᱫᱴᱤᱡ ᱢᱟᱨᱟᱝ ᱠᱩᱠᱞᱤ ᱦᱤᱡᱩᱜᱼᱟ᱾ ᱱᱚᱣᱟ ᱯᱷᱟᱹᱜᱩᱱ ᱵᱚᱸᱜᱟ ᱨᱮ ᱟᱹᱫᱤᱵᱟᱹᱥᱤ ᱥᱟᱱᱛᱟᱲ ᱠᱚ ᱵᱟᱦᱟ ᱠᱚ ᱵᱚᱸᱜᱟᱭᱟ, ᱢᱮᱱᱠᱷᱟᱱ ᱚᱱᱟ ᱵᱚᱸᱜᱟ ᱨᱮᱜᱮ ᱵᱚᱸᱜᱟ ᱵᱩᱨᱩ ᱠᱚ ᱠᱩᱢᱵᱽᱲᱩᱭᱮᱱᱟ ᱟᱨ ᱚᱸᱰᱮ ᱦᱚᱱᱩᱢᱟᱱ ᱢᱩᱴᱷᱟᱹᱱ ᱠᱚ ᱥᱮ ᱯᱷᱳᱴᱳ ᱪᱤᱛᱟᱹᱨ ᱠᱚ ᱵᱮᱱᱟᱣ᱾ ᱟᱫᱚ ᱟᱠᱚ ᱯᱟᱪᱮᱫ ᱱᱚᱣᱟ ᱧᱮᱞ ᱜᱮᱞᱮ ᱥᱟᱱᱟᱭᱮᱫ ᱠᱚᱣᱟ, ᱛᱮᱦᱮᱧ ᱜᱟᱯᱟ ᱢᱮᱭᱟᱝ ᱵᱚᱸᱜᱟ ᱵᱩᱨᱩ ᱛᱟᱦᱮᱱ ᱠᱟᱱᱟ, ᱟᱨ ᱪᱚᱞᱚ ᱱᱤᱭᱟᱹ ᱵᱷᱤᱛᱤᱨ ᱨᱮᱜᱮ ᱟᱵᱚ ᱱᱚᱝᱠᱟ ᱠᱟᱹᱢᱤ ᱦᱚᱨᱟ ᱵᱚ ᱫᱮᱠᱷᱟᱣ ᱞᱮᱠᱷᱟᱱ ᱱᱩᱠᱩ ᱪᱮᱫ ᱠᱚ ᱯᱚᱫᱚᱠᱷᱮᱯ, ᱪᱮᱫ ᱠᱚ ᱤᱫᱤᱭᱟ᱾ ᱟᱫᱚ ᱟᱠᱚᱣᱟᱜ ᱴᱟᱨᱜᱮᱴ ᱫᱚ ᱫᱤᱱ ᱥᱟᱨᱟ ᱜᱮ ᱛᱟᱦᱮᱱ ᱠᱟᱱᱟ ᱡᱮ ᱟᱵᱚ ᱡᱟᱦᱟᱸ ᱞᱮᱠᱟ ᱨᱮᱜᱮ ᱢᱟᱱᱮ ᱠᱚ ᱟᱹᱲᱤᱥ ᱦᱚᱪᱚ ᱵᱚᱱᱟ, ᱵᱤᱵᱷᱨᱟᱱᱛᱤ ᱦᱚᱪᱚ ᱵᱚᱱᱟ᱾ ᱮᱱᱠᱷᱟᱱ ᱱᱚᱝᱠᱟᱱᱟᱜ ᱧᱮᱞ ᱟᱠᱟᱱᱟ, ᱵᱚᱸᱜᱟ ᱵᱩᱨᱩ ᱫᱚ ᱢᱚᱱᱫᱤᱨ ᱨᱮᱠᱚ ᱛᱟᱦᱮᱸ ᱠᱚᱜ ᱜᱮᱭᱟ, ᱢᱮᱱᱠᱷᱟᱱ ᱥᱚᱱᱟ ᱜᱚᱦᱚᱱᱟ ᱠᱚ ᱦᱟᱱᱟ ᱱᱟᱣᱟ ᱠᱩᱢᱵᱽᱲᱩᱜᱼᱟ᱾ ᱢᱮᱱᱠᱷᱟᱱ ᱛᱮᱦᱮᱧ ᱡᱟᱦᱮᱨ ᱜᱟᱲ ᱠᱷᱚᱱᱟᱜ ᱵᱚᱸᱜᱟ ᱵᱩᱨᱩ ᱠᱚ ᱠᱩᱢᱵᱽᱲᱩᱭᱮᱱᱟ, ᱛᱮᱦᱮᱧ ᱥᱟᱱᱛᱟᱲ ᱵᱟᱝ ᱠᱚ ᱞᱚᱞᱚᱜ ᱠᱟᱱᱟ, ᱢᱤᱫᱴᱤᱡ ᱟᱹᱰᱤ ᱦᱟᱦᱟᱲᱟᱧ ᱵᱩᱡᱷᱟᱹᱣᱟ᱾ ᱥᱮ ᱥᱟᱱᱛᱟᱲ ᱫᱚ ᱦᱤᱱᱫᱩ ᱥᱮᱱ ᱪᱟᱞᱟᱜ ᱥᱟᱱᱟᱭᱮᱫ ᱠᱚᱣᱟ? ᱚᱱᱟᱜᱮ ᱟᱹᱰᱤ ᱫᱩᱠ ᱢᱟ ᱵᱩᱡᱷᱟᱹᱜ ᱠᱟᱱᱟ᱾ ᱟᱫᱚ ᱱᱚᱝᱠᱟ ᱦᱚᱸ ᱦᱚᱲ ᱦᱮᱱᱟᱜ ᱵᱚᱱ ᱜᱮᱭᱟ, ᱛᱤᱱᱟᱹᱜ ᱜᱟᱱ ᱪᱚ ᱟᱵᱚᱨᱮᱱ ᱦᱚᱲ ᱦᱚᱸ ᱢᱟᱱᱮ ᱪᱮᱫ ᱞᱤᱧ ᱞᱟᱹᱭᱟ, ᱨᱚᱛᱷᱚ ᱡᱟᱛᱨᱟ ᱠᱚᱨᱮ, ᱡᱟᱦᱟᱱᱟᱜ ᱠᱤᱨᱛᱚᱱ ᱠᱚᱨᱮ, ᱜᱷᱚᱴᱚ ᱫᱤᱯᱤᱞ ᱠᱚᱨᱮ ᱟᱵᱚᱨᱮᱱ ᱦᱚᱲ ᱜᱮ ᱥᱟᱸᱜᱮ ᱠᱚ ᱧᱮᱞᱚᱜᱼᱟ᱾ ᱟᱫᱚ ᱟᱠᱚ ᱱᱚᱣᱟ ᱩᱭᱦᱟᱹᱨ ᱫᱚᱨᱠᱟᱨ ᱡᱮ ᱟᱵᱚ ᱫᱚ ᱥᱟᱹᱨᱤᱜᱮ ᱯᱨᱚᱠᱨᱤᱛᱤ ᱯᱩᱡᱟᱹ ᱠᱟᱱᱟ ᱵᱚ, ᱡᱮᱦᱮᱛᱩ ᱟᱵᱚ ᱢᱟᱨᱟᱝ ᱵᱩᱨᱩ ᱡᱟᱦᱮᱨ ᱟᱭᱳ ᱟᱵᱚᱨᱮᱱ ᱠᱟᱱᱟ ᱠᱚ, ᱱᱩᱠᱩ ᱟᱵᱚᱣᱟᱜ ᱡᱟᱦᱮᱨ ᱜᱟᱲ ᱠᱷᱚᱱ ᱥᱟᱦᱟ ᱠᱟᱛᱮ ᱟᱠᱚ ᱱᱚᱰᱮ ᱢᱤᱫᱴᱟᱝ ᱦᱚᱱᱩᱢᱟᱱ ᱯᱷᱳᱴᱳ ᱵᱟᱝ ᱫᱚ ᱦᱟᱹᱲᱩ ᱯᱷᱳᱴᱳ ᱟᱹᱜᱩ ᱠᱟᱛᱮ ᱱᱚᱰᱮ ᱟᱨᱦᱚᱸ ᱟᱠᱚᱣᱟᱜ ᱡᱷᱟᱱᱰᱟ ᱱᱚᱰᱮ ᱠᱚ ᱫᱚᱦᱚ ᱠᱮᱜᱼᱟ᱾ ᱮᱱᱠᱷᱟᱱ ᱚᱱᱟ ᱨᱮᱦᱚᱸ ᱡᱩᱫᱤ ᱵᱟᱵᱚ ᱞᱚᱞᱚᱜᱼᱟ, ᱮᱱᱠᱷᱟᱱ ᱫᱚ ᱱᱚᱣᱟ ᱫᱚ ᱟᱵᱚ ᱠᱷᱚᱱᱟᱜ ᱪᱮᱫ ᱟᱨ ᱵᱚ ᱢᱮᱱᱟ, ᱢᱟᱱᱮ ᱱᱚᱣᱟ ᱠᱷᱚᱱ ᱫᱩᱠ ᱠᱟᱛᱷᱟ ᱫᱚ ᱟᱨ ᱵᱟᱹᱱᱩᱜ ᱟᱹᱱᱤᱡ᱾ ᱯᱩᱞᱤᱥ ᱵᱤᱯᱷᱚᱞ ᱨᱮᱱᱟᱜ ᱠᱟᱨᱚᱱ ᱪᱮᱫ ᱛᱟᱦᱮᱸ ᱫᱚᱦᱚᱜ ᱠᱟᱱᱟ ᱥᱮ ᱟᱯᱮ ᱜᱮ ᱵᱟᱯᱮ ᱞᱚᱞᱚᱜ ᱠᱟᱱᱟ? ᱟᱫᱚ ᱱᱚᱣᱟ ᱦᱚᱸ ᱱᱚᱝᱠᱟ ᱦᱩᱭᱩᱜ ᱠᱟᱱ ᱜᱮᱭᱟ᱾ ᱟᱵᱚ ᱧᱮᱞ ᱵᱤᱱ, ᱱᱩᱱᱟᱹᱜ ᱥᱟᱸᱜᱮ ᱦᱚᱲ ᱦᱮᱱᱟᱜ ᱵᱚᱱᱟ, ᱠᱤᱱᱛᱩ ᱱᱚᱣᱟ ᱠᱟᱹᱢᱤ ᱦᱚᱨᱟ ᱨᱮ ᱠᱮᱵᱚᱞ ᱱᱮ ᱱᱤᱱᱟᱹᱜ ᱦᱚᱲ ᱵᱚ ᱛᱟᱦᱮᱱ ᱠᱟᱱᱟ᱾ ᱯᱩᱞᱤᱥ ᱯᱨᱚᱥᱟᱥᱚᱱ ᱵᱤᱯᱷᱚᱞ ᱪᱮᱫᱟᱜ ᱢᱮᱱᱟᱜᱼᱟ? ᱯᱩᱞᱤᱥ ᱯᱨᱚᱥᱟᱥᱚᱱ ᱱᱚᱣᱟ ᱫᱚ ᱦᱩᱭᱛᱚ ᱢᱤᱢᱤᱫ ᱫᱷᱟᱣ ᱫᱚ ᱱᱚᱝᱠᱟ ᱦᱚᱸ ᱩᱭᱦᱟᱹᱨᱚᱜᱼᱟ, ᱦᱩᱭᱛᱚ ᱨᱟᱡᱽᱱᱤᱛᱤ ᱵᱟᱞᱟ ᱦᱟᱜ ᱠᱟᱹᱢᱤ ᱦᱚᱸ ᱦᱚᱨᱟ ᱦᱩᱭᱩᱜᱼᱟ, ᱡᱟᱦᱟᱸ ᱯᱷᱚᱞᱚ ᱨᱮ ᱯᱩᱞᱤᱥ ᱯᱨᱚᱥᱟᱥᱚᱱ ᱪᱮᱛᱟᱱ ᱥᱮ ᱵᱟᱠᱚ ᱨᱚᱲ ᱫᱟᱲᱮᱭᱟᱜᱼᱟ, ᱚᱱᱠᱟ ᱦᱚᱸ ᱢᱚᱱᱮ ᱨᱮ ᱩᱭᱦᱟᱹᱨ ᱦᱤᱡᱩᱜ ᱠᱟᱱ ᱜᱮᱭᱟ᱾ ᱮᱠᱟᱞ, ᱱᱚᱣᱟ ᱦᱚᱸ ᱧᱮᱞ ᱜᱚᱫᱚᱜᱼᱟ, ᱡᱟᱦᱟᱸ ᱫᱚ ᱛᱤᱱ ᱚᱠᱛᱚ ᱨᱮ ᱵᱤᱡᱮᱰᱤ ᱥᱚᱨᱠᱟᱨ 24 ᱵᱚᱪᱷᱚᱨ ᱥᱟᱥᱚᱱ ᱠᱮᱜᱼᱟ, ᱱᱚᱝᱠᱟᱱᱟᱜ ᱪᱤᱛᱟᱹᱨ ᱵᱟᱝ ᱧᱮᱞ ᱟᱠᱟᱱᱟ᱾ ᱵᱤᱡᱮᱯᱤ ᱥᱚᱨᱠᱟᱨᱮ ᱥᱟᱥᱚᱱ ᱠᱮᱜᱼᱟ, ᱟᱹᱫᱤᱵᱟᱹᱥᱤ ᱥᱟᱱᱛᱟᱲᱟᱜ ᱡᱟᱦᱮᱨ ᱜᱟᱲ ᱠᱷᱚᱱᱟᱜ ᱵᱚᱸᱜᱟ ᱵᱩᱨᱩ ᱯᱩᱨᱟᱹ ᱟᱫ ᱨᱮᱱᱟᱜ ᱪᱤᱛᱟᱹᱨ ᱧᱮᱞ ᱧᱟᱢᱚᱜ ᱠᱟᱱᱟ᱾ ᱚᱱᱠᱟ ᱡᱟᱦᱟᱸ ᱞᱮᱠᱟ ᱛᱟᱦᱮᱸ ᱞᱮᱠᱟ ᱫᱤᱱ ᱨᱮ ᱡᱟᱦᱟᱸ ᱞᱮᱠᱟ ᱚᱸᱰᱮ ᱨᱚᱠᱮᱴ ᱢᱩᱨᱢᱩ ᱜᱚᱢᱠᱮ ᱛᱟᱹᱠᱤᱱ ᱢᱮᱱᱟᱜ ᱠᱤᱱᱟ, ᱨᱚᱠᱮᱴ ᱢᱩᱨᱢᱩ ᱜᱚᱢᱠᱮ ᱛᱟᱹᱠᱤᱱ ᱱᱚᱣᱟ ᱟᱹᱠᱤᱱᱟᱜ ᱦᱚᱸ ᱯᱨᱚᱛᱤᱠᱨᱤᱭᱟ ᱵᱚᱱ ᱦᱟᱛᱟᱣᱟ᱾ ᱛᱟᱦᱮᱸ ᱞᱮᱠᱟ ᱫᱤᱱ ᱨᱮ ᱡᱟᱦᱮᱨ ᱜᱟᱲ ᱠᱷᱚᱱᱟᱜ ᱵᱚᱸᱜᱟ ᱠᱚ ᱠᱩᱢᱵᱽᱲᱩᱜ ᱠᱟᱱᱟ, ᱜᱤᱫᱽᱨᱟᱹ ᱴᱚᱞᱟ ᱯᱟᱲᱟ ᱠᱷᱚᱱᱟᱜ ᱠᱚ ᱠᱩᱢᱵᱽᱲᱩᱜ ᱠᱟᱱᱟ᱾ ᱵᱤᱡᱮᱰᱤ ᱥᱚᱨᱠᱟᱨ 24 ᱵᱚᱪᱷᱚᱨ ᱮ ᱥᱟᱥᱚᱱ ᱠᱮᱜᱼᱟ, ᱵᱚᱸᱜᱟ ᱵᱩᱨᱩ ᱠᱩᱢᱵᱽᱲᱩ ᱨᱮᱱᱟᱜ ᱪᱤᱛᱟᱹᱨ ᱵᱟᱭ ᱧᱮᱞᱚᱜᱼᱟ᱾ ᱵᱤᱡᱮᱯᱤ ᱥᱚᱨᱠᱟᱨᱮ ᱥᱟᱥᱚᱱ ᱠᱮᱜᱼᱟ, ᱵᱚᱸᱜᱟ ᱵᱩᱨᱩ ᱠᱩᱢᱵᱽᱲᱩ ᱨᱮᱱᱟᱜ ᱪᱤᱛᱟᱹᱨ᱾ ᱚᱱᱟᱜᱮ ᱱᱤᱛᱚᱜ ᱵᱚᱱ ᱟᱫ ᱟᱠᱟᱱᱟ, ᱵᱚᱸᱜᱟ ᱵᱩᱨᱩ ᱠᱚ ᱟᱫᱚᱜ ᱠᱟᱱᱟ, ᱢᱟᱱᱮ ᱛᱮᱦᱮᱧ ᱠᱷᱮᱨᱣᱟᱲ ᱵᱚᱱ ᱟᱫᱚᱜᱼᱟ᱾ ᱱᱚᱣᱟ ᱫᱚ ᱱᱩᱭ ᱵᱤᱡᱮᱯᱤ ᱡᱚᱢ ᱪᱟᱵᱟ ᱵᱚᱱᱟᱭ, ᱱᱚᱣᱟ ᱫᱚ ᱥᱟᱹᱨᱤ ᱠᱟᱛᱷᱟ ᱠᱟᱱᱟ᱾ ᱛᱮᱦᱮᱧ ᱱᱩᱭ ᱫᱚ ᱡᱟᱦᱟᱱᱟᱜ ᱟᱵᱚᱭᱤᱡ ᱦᱚᱲ ᱠᱚ ᱤᱫᱤ ᱠᱟᱫᱮᱭᱟ, ᱡᱟᱦᱟᱸᱭ ᱠᱚ ᱥᱟᱡᱟᱣ ᱠᱟᱫᱮᱭᱟ, ᱩᱱᱤ ᱜᱮ ᱡᱚᱡᱚᱢ ᱠᱟᱱ ᱞᱮᱠᱟ ᱵᱩᱡᱷᱟᱹᱜ ᱠᱟᱱᱟ᱾ ᱛᱮᱦᱮᱧ ᱫᱚ ᱱᱚᱣᱟ ᱥᱛᱷᱤᱛᱤ ᱨᱮᱵᱚᱱ ᱥᱮᱴᱮᱨᱮᱱᱟ ᱥᱟᱱᱟᱢ ᱠᱚ᱾ ᱟᱫᱚ ᱟᱹᱰᱤ ᱵᱚᱛᱚᱨᱟᱱ ᱠᱟᱛᱷᱟ ᱠᱟᱱᱟ, ᱟᱹᱰᱤ ᱵᱚᱛᱚᱨ ᱵᱩᱡᱷᱟᱹᱜ ᱠᱟᱱᱟ᱾ ᱛᱮᱦᱮᱧ ᱡᱩᱫᱤ ᱢᱚᱥᱡᱤᱫ ᱠᱷᱚᱱᱟᱜ ᱡᱩᱫᱤ ᱟᱞᱞᱟ ᱡᱩᱫᱤ ᱠᱩᱢᱵᱽᱲᱩ ᱠᱚᱣᱟ, ᱢᱮᱱᱠᱷᱟᱱ ᱥᱮᱸᱜᱮᱞ ᱠᱚ ᱞᱟᱜᱟᱣ ᱠᱮᱭᱟ᱾ ᱛᱮᱦᱮᱧ ᱡᱩᱫᱤ ᱪᱚᱨᱪ ᱠᱷᱚᱱᱟᱜ ᱡᱤᱥᱩ ᱢᱟᱹᱥᱤ ᱡᱩᱫᱤ ᱠᱩᱢᱵᱽᱲᱩ ᱠᱚᱣᱟ, ᱢᱮᱱᱠᱷᱟᱱ ᱥᱮᱸᱜᱮᱞ ᱞᱟᱜᱟᱣ ᱠᱚᱣᱟ᱾ ᱡᱟᱦᱮᱨ ᱜᱟᱲ ᱠᱷᱚᱱᱟᱜ ᱵᱚᱸᱜᱟ ᱠᱚ ᱠᱩᱢᱵᱽᱲᱩᱭᱮᱱᱟ, ᱮᱱᱠᱷᱟᱱ ᱟᱯᱮ ᱥᱟᱱᱛᱟᱲ ᱯᱩᱨᱟᱹ ᱡᱟᱹᱯᱤᱫ ᱛᱷᱤᱨ ᱨᱮ ᱱᱤᱛᱚᱜ ᱢᱮᱱᱟᱜ ᱯᱮᱭᱟ᱾ ᱟᱫᱚ ᱚᱱᱟᱜᱮ ᱛᱮᱦᱮᱧ ᱵᱚᱱ ᱫᱟᱹᱵᱤ ᱠᱮᱜᱼᱟ ᱠᱚᱞᱮᱠᱴᱚᱨ ᱥᱟᱨ ᱴᱷᱮᱱ ᱡᱮ ᱟᱞᱮ ᱦᱚᱸ ᱥᱤᱥᱤ ᱠᱮᱢᱮᱨᱟ ᱡᱟᱦᱮᱨ ᱨᱮ ᱞᱟᱜᱟᱣ ᱢᱟ, ᱟᱨ ᱵᱟᱝᱠᱷᱟᱱ ᱫᱚ ᱱᱟᱜ ᱵᱩᱜᱤ ᱵᱟᱹᱲᱤᱡ ᱟᱫᱚ ᱵᱟᱞᱮ ᱵᱤᱪᱟᱹᱨᱟ ᱱᱟᱜ, ᱟᱫᱚ ᱡᱟᱦᱟᱸᱭ ᱜᱮᱞᱮ ᱱᱚᱝᱠᱟᱱᱟᱜ ᱜᱚᱡ ᱜᱚᱯᱚᱡ ᱦᱩᱭ ᱫᱟᱲᱮᱭᱟᱜᱼᱟ, ᱵᱩᱜᱤ ᱟᱨ ᱵᱟᱹᱲᱤᱡ ᱚᱱᱟ ᱫᱚ ᱵᱟᱞᱮ ᱵᱤᱪᱟᱹᱨᱟ᱾ ᱟᱫᱚ ᱚᱱᱟᱜᱮ ᱛᱮᱦᱮᱧ ᱮᱢ ᱠᱟᱱᱟ ᱵᱮᱥ᱾ ᱯᱩᱞᱤᱥ ᱯᱨᱚᱥᱟᱥᱚᱱᱤᱠ ᱵᱟᱭ ᱛᱚᱫᱚᱱᱛᱚ ᱨᱮᱱᱟᱜ ᱠᱟᱨᱚᱱ ᱪᱮᱫ? ᱡᱟᱦᱟᱸᱭ ᱟᱥᱟᱢᱤ ᱠᱚ ᱵᱟᱝ ᱟᱨᱮᱥᱴ ᱨᱮᱱᱟᱜ ᱠᱟᱨᱚᱱ ᱪᱮᱫ? ᱚᱱᱠᱟᱱᱟᱜ ᱪᱮᱫ ᱯᱨᱮᱥᱚᱨ ᱛᱟᱦᱮᱸ ᱫᱚᱦᱚᱜ ᱠᱟᱱᱟ ᱠᱤ? ᱢᱮᱱᱠᱷᱟᱱ ᱱᱚᱣᱟ ᱢᱚᱭᱩᱨᱵᱷᱚᱸᱡᱽ ᱡᱤᱞᱟ ᱨᱮ ᱡᱮᱛᱮ ᱜᱮ ᱢᱮᱱᱟᱜ ᱠᱚᱣᱟ, ᱥᱟᱱᱛᱟᱲ ᱮᱢᱮᱞᱮ ᱠᱚ ᱢᱮᱱᱟᱜ ᱠᱚᱣᱟ, ᱮᱢᱯᱤ ᱫᱷᱟᱹᱵᱤᱡ ᱠᱚ, ᱨᱟᱥᱴᱨᱚᱯᱚᱛᱤ ᱫᱷᱟᱹᱵᱤᱡ ᱠᱚ ᱢᱮᱱᱟᱜ ᱠᱚᱣᱟ᱾ ᱚᱱᱟᱜᱮ ᱱᱚᱜᱼᱚᱭ ᱡᱮ ᱟᱵᱚ ᱵᱚᱱ ᱟᱫ ᱟᱠᱟᱫ, ᱛᱮᱦᱮᱧ ᱦᱚᱨ ᱵᱚᱱ ᱟᱫ ᱟᱠᱟᱫ, ᱵᱤᱨ ᱵᱚᱱ ᱟᱫ ᱟᱠᱟᱫ, ᱟᱵᱚ ᱫᱚ ᱛᱮᱦᱮᱧ ᱠᱚ ᱦᱟᱲᱟᱯᱮᱫ ᱵᱚᱱᱟ, ᱡᱚᱢᱮᱫ ᱵᱚᱱᱟ ᱠᱚ, ᱚᱱᱮ ᱵᱚᱱ ᱵᱷᱩᱞ ᱟᱠᱟᱫ ᱵᱟᱵᱟ ᱨᱮᱭᱟᱜ ᱤᱧᱡᱤᱱ ᱟᱨ ᱡᱟᱦᱟᱱᱟᱜ ᱵᱚᱱ ᱞᱟᱹᱭᱮᱫ ᱛᱟᱦᱮᱸ ᱫᱚ ᱚᱱᱟ ᱵᱟᱵᱟ ᱨᱮᱭᱟᱜ ᱠᱷᱚᱡᱽ ᱞᱮᱜᱼᱟ, ᱚᱱᱟ ᱢᱟ ᱦᱩᱭ ᱟᱠᱟᱱᱟ ᱛᱮᱦᱮᱧ ᱢᱟ᱾ ᱟᱫᱚ ᱟᱵᱚ ᱫᱚ ᱩᱱᱠᱤᱱ ᱵᱟᱨ ᱦᱚᱲ ᱛᱮ ᱛᱮᱦᱮᱧ ᱠᱤᱱ ᱡᱚᱢ ᱪᱟᱵᱟᱭᱮᱫ ᱵᱚᱱᱟ᱾ ᱪᱮᱫ ᱵᱚᱱ ᱢᱮᱱᱟ? ᱫᱩᱥᱤ ᱫᱚ ᱩᱱᱠᱤᱱ ᱠᱟᱱᱟ ᱠᱤᱱ᱾ ᱩᱱᱠᱤᱱ ᱠᱟᱱᱟ ᱠᱤᱱ ᱫᱩᱥᱤ ᱫᱚ᱾ ᱛᱮᱦᱮᱧ ᱵᱟᱨ ᱦᱚᱲ ᱛᱮ ᱫᱟᱲᱮ ᱠᱟᱛᱮ, ᱵᱟᱨ ᱦᱚᱲ ᱛᱮ ᱛᱮᱦᱮᱧ ᱟᱵᱚ ᱴᱟᱲᱮ ᱠᱟᱛᱮ ᱠᱤᱱ ᱡᱚᱢᱮᱫ ᱵᱚᱱᱟ᱾ ᱪᱮᱫ ᱵᱚᱱ ᱪᱤᱠᱟᱹ ᱫᱟᱲᱮᱭᱟᱜᱼᱟ ᱢᱟ? ᱮᱠᱟᱞ, ᱚᱱᱟ ᱠᱚ ᱥᱟᱶ ᱥᱟᱶᱛᱮ ᱡᱟᱦᱟᱸ ᱟᱠᱚᱣᱟᱜ ᱫᱟᱹᱵᱤ ᱢᱮᱱᱟᱜ ᱛᱟᱠᱚᱣᱟ, ᱡᱚᱭᱮᱱ ᱜᱚᱰ ᱴᱷᱟᱹᱨᱩ ᱢᱟᱨᱟᱝ ᱵᱩᱨᱩ ᱠᱚ ᱢᱩᱠᱛᱚ ᱠᱚᱨᱟ ᱡᱟᱣ, ᱡᱟᱦᱟᱸ ᱫᱚ ᱜᱤᱨᱤᱰᱤ ᱨᱮᱱᱟᱜ ᱡᱟᱦᱟᱸ ᱞᱮᱠᱟ ᱡᱟᱦᱮᱨ ᱜᱟᱲ ᱢᱮᱱᱟᱜᱼᱟ, ᱢᱮᱱᱠᱷᱟᱱ ᱡᱚᱭᱮᱱ ᱜᱚᱰ ᱠᱚᱵᱽᱡᱟ ᱨᱮ ᱢᱮᱱᱟᱜ ᱠᱚᱣᱟ᱾ ᱚᱱᱟ ᱠᱚ ᱥᱟᱶᱛᱮ ᱡᱟᱦᱟᱸ ᱞᱮᱠᱟ ᱱᱚᱰᱮ ᱚᱞ ᱠᱟᱱᱟ, ᱫᱮᱵᱟ ᱫᱮᱵᱤᱱ ᱠᱚ ᱯᱚᱥᱚᱬ ᱪᱚᱨᱤ ᱢᱟᱢᱞᱟ ᱨᱮ ᱥᱤᱵᱤᱟᱭ ᱛᱚᱫᱚᱱᱛᱚ ᱠᱚᱨᱟ ᱡᱟᱣ᱾ ᱚᱱᱠᱟᱜᱮ ᱛᱮᱦᱮᱧ ᱡᱟᱦᱟᱸ ᱞᱮᱠᱟ ᱱᱚᱣᱟ ᱡᱟᱦᱟᱸ ᱨᱟᱸᱜᱟᱣ ᱡᱟᱢᱞᱟ ᱨᱮᱱᱟᱜ ᱡᱟᱦᱟᱸ ᱪᱤᱛᱟᱹᱨ ᱵᱚᱱ ᱱᱚᱰᱮ ᱵᱚᱱ ᱧᱮᱞ ᱫᱟᱲᱮᱭᱟᱜ ᱠᱟᱱᱟ, ᱛᱮᱦᱮᱧ ᱡᱟᱦᱟᱸ ᱯᱮ ᱫᱚᱯᱷᱟ ᱫᱟᱹᱵᱤ ᱱᱚᱰᱮ ᱢᱮᱱᱟᱜ ᱛᱟᱠᱚᱣᱟ, ᱚᱱᱠᱟ ᱛᱮᱦᱮᱧ ᱱᱚᱰᱮ ᱢᱟᱰᱟᱢ ᱛᱟᱠᱚ ᱢᱮᱱᱟᱜ ᱠᱚᱣᱟ, ᱟᱠᱚ ᱠᱚ ᱠᱟᱛᱷᱟ ᱵᱚᱱ ᱥᱟᱱᱟᱢ ᱠᱚᱴᱷᱮᱱ ᱱᱮᱦᱚᱨ ᱛᱟᱦᱮᱱ ᱠᱟᱱᱟ, ᱵᱤᱱ ᱦᱮᱡ ᱟᱠᱟᱱᱟ ᱵᱤᱱ? ᱠᱟᱹᱴᱤᱡ ᱰᱤᱥᱤᱯᱞᱤᱱ ᱠᱚ ᱢᱮᱱᱴᱮᱱᱟ᱾ ᱟᱹᱞᱤᱧ ᱫᱚ ᱨᱟᱭᱟ ᱠᱷᱚᱱ᱾ ᱟᱨ ᱠᱤᱪᱷᱩ ᱜᱷᱟᱹᱲᱤᱡ ᱥᱚᱢᱚᱭ ᱡᱩᱫᱤ ᱥᱚᱨᱠᱟᱨ ᱵᱟᱭ ᱟᱸᱡᱚᱢ ᱠᱷᱟᱱ ᱪᱮᱫ ᱯᱮ ᱪᱤᱠᱟᱹᱭᱟ? ᱫᱩᱲᱩᱵ ᱠᱟᱹᱢᱤ ᱦᱚᱨᱟ ᱵᱚᱱ ᱪᱟᱵᱟ ᱤᱫᱤᱭᱟ᱾ ᱱᱚᱝᱠᱟ ᱜᱮᱞᱮ ᱫᱩᱲᱩᱵ ᱠᱚᱜᱼᱟ, ᱱᱚᱝᱠᱟ ᱜᱮᱵᱚᱱ ᱨᱟᱹᱞᱤᱭᱟ᱾ ᱨᱟᱹᱞᱤ ᱞᱮᱠᱷᱟᱱ, ᱫᱩᱲᱩᱵ ᱞᱮᱠᱷᱟᱱ ᱥᱚᱢᱟᱫᱷᱟᱱ ᱦᱩᱭᱩᱜᱼᱟ? ᱫᱟᱬᱟ ᱵᱟᱲᱟᱭ ᱠᱟᱱᱟ ᱩᱱᱠᱩ ᱠᱚ᱾ ᱟᱫᱚ ᱥᱚᱨᱠᱟᱨ ᱟᱵᱚᱣᱟᱜ ᱵᱟᱝ ᱠᱟᱛᱷᱟ ᱵᱟᱭ ᱟᱸᱡᱚᱢ ᱦᱚᱪᱚᱭᱟ᱾ ᱟᱵᱚ ᱩᱲᱤᱥᱥᱟ ᱯᱨᱚᱫᱮᱥ ᱯᱟᱨᱜᱟᱱᱟ ᱥᱮᱸᱜᱮᱞ ᱱᱚᱝᱠᱟ ᱜᱮ ᱱᱟᱨᱟᱭᱚᱱ ᱢᱩᱨᱢᱩ ᱜᱚᱢᱠᱮ ᱛᱤᱠᱤᱱᱟᱜ ᱟᱨ ᱵᱟᱭ ᱟᱸᱡᱚᱢ ᱠᱷᱟᱱ ᱫᱚ ᱦᱚᱲ ᱠᱚ ᱤᱥᱤᱱᱟ᱾ ᱩᱲᱤᱥᱥᱟ, ᱵᱤᱦᱟᱨ, ᱵᱮᱝᱜᱚᱞ, ᱡᱷᱟᱲᱠᱷᱚᱸᱰ, ᱟᱵᱚ ᱜᱚᱴᱟ ᱫᱤᱥᱚᱢ ᱛᱮᱦᱮᱧ ᱢᱚᱭᱩᱨᱵᱷᱚᱸᱡᱽ ᱠᱷᱚᱱᱟᱜ ᱵᱚᱸᱜᱟ ᱠᱚ ᱠᱩᱢᱵᱽᱲᱩ ᱠᱟᱱᱟ, ᱜᱤᱫᱽᱨᱟᱹ ᱠᱚ ᱠᱩᱢᱵᱽᱲᱩ ᱠᱟᱱᱟ᱾ ᱛᱚᱸᱜᱮ ᱢᱮᱱᱟᱜ ᱠᱤᱱᱟ᱾ ᱦᱟᱦᱟᱲᱟ ᱜᱮ ᱵᱩᱡᱷᱟᱹᱜ᱾ ᱟᱫᱚ ᱱᱟᱨᱟᱭᱚᱱ ᱢᱩᱨᱢᱩ ᱜᱚᱢᱠᱮ ᱛᱤᱠᱤᱱᱟᱜ ᱟᱹᱰᱤ ᱱᱚᱜᱼᱚ ᱱᱚᱣᱟ ᱜᱮᱛᱚ ᱵᱟᱝ ᱜᱟᱱᱚᱜ ᱠᱟᱱᱟ᱾ ᱟᱞᱮ ᱦᱚᱸ ᱚᱸᱰᱮ ᱠᱚ ᱠᱩᱢᱵᱽᱲᱩ ᱠᱟᱱᱟ, ᱟᱞᱮᱭᱟᱜ ᱡᱟᱦᱮᱨ ᱜᱟᱲ ᱨᱮ᱾ ᱟᱯᱮ ᱡᱟᱦᱮᱨ ᱜᱟᱲ ᱨᱮ ᱵᱚᱸᱜᱟ ᱠᱩᱢᱵᱽᱲᱩ ᱠᱟᱱᱟ? ᱦᱚᱸ᱾ ᱦᱚᱱᱩᱢᱟᱱ ᱯᱷᱳᱴᱳ ᱠᱚ ᱫᱚᱦᱚ᱾ ᱯᱩᱞᱤᱥ ᱴᱷᱮᱱ ᱮᱯᱷᱟᱭᱟᱨ ᱯᱮ ᱮᱢ ᱠᱟᱜᱼᱟ ᱥᱮ ᱵᱟᱝ? ᱵᱟᱞᱮ ᱟᱵᱚ ᱠᱚ ᱛᱟᱞᱟᱨᱮ ᱵᱟᱯᱮ ᱮᱢ ᱠᱟᱜᱼᱟ? ᱪᱮᱫᱟᱜ ᱵᱟᱯᱮ ᱮᱢ ᱞᱮᱫᱟ? ᱪᱮᱫᱟᱜ ᱵᱟᱯᱮ ᱮᱢ ᱞᱮᱫᱟ? ᱚᱱᱟ ᱫᱚ ᱟᱠᱚ ᱵᱟᱵᱟ ᱠᱚᱜᱮ, ᱢᱟᱹᱡᱷᱤ ᱦᱟᱲᱟᱢ ᱠᱚᱜᱮ ᱵᱟᱠᱚ ᱮᱢ ᱟᱠᱟᱫ᱾ ᱩᱲᱤᱥᱥᱟ ᱯᱨᱚᱫᱮᱥ ᱱᱟᱨᱟᱭᱚᱱ ᱢᱩᱨᱢᱩ ᱜᱚᱢᱠᱮ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱩᱲᱤᱥᱥᱟ ᱯᱨᱚᱫᱮᱥ ᱯᱟᱨᱜᱟᱱᱟ ᱥᱮᱸᱜᱮᱞ ᱱᱟᱨᱟᱭᱚᱱ ᱢᱩᱨᱢᱩ ᱡᱤᱱᱫᱟᱵᱟᱫ᱾ ᱥᱚ ᱥᱚ ᱦᱚᱲ ᱧᱮᱞ ᱫᱟᱲᱮᱭᱟᱜ ᱠᱟᱱᱟ, ᱥᱚ ᱥᱚ ᱦᱚᱲ ᱛᱮᱦᱮᱧ ᱫᱟᱹᱵᱤ ᱠᱚ ᱫᱚᱦᱚᱭᱮᱫ ᱡᱮ ᱡᱟᱦᱟᱸ ᱱᱚᱣᱟ ᱥᱤᱵᱤᱟᱭ ᱛᱚᱫᱚᱱᱛᱚ ᱦᱩᱭᱩᱜ ᱢᱟ, ᱚᱱᱟ ᱠᱚ ᱥᱟᱶ ᱥᱟᱶᱛᱮ ᱡᱟᱦᱟᱸ ᱞᱮᱠᱟ ᱡᱟᱦᱟᱸᱭ ᱠᱚᱠᱚ ᱵᱚᱸᱜᱟ ᱠᱚ ᱠᱩᱢᱵᱽᱲᱩ ᱠᱟᱜ ᱠᱚ, ᱩᱱᱠᱩ ᱠᱚ ᱟᱨᱮᱥᱴ ᱠᱚᱢᱟ᱾ ᱢᱮᱱᱠᱷᱟᱱ ᱛᱮᱦᱮᱧ ᱫᱷᱟᱹᱵᱤᱡ ᱛᱮ ᱡᱩᱫᱤ ᱵᱟᱝ ᱠᱚ ᱟᱨᱮᱥᱴ ᱠᱟᱱᱟ, ᱦᱟᱯᱮᱱ ᱫᱤᱱ ᱨᱮ ᱱᱚᱣᱟ ᱡᱟᱦᱟᱸ ᱞᱟᱹᱲᱦᱟᱹᱭ, ᱢᱟᱨᱟᱝ ᱞᱟᱹᱲᱦᱟᱹᱭ ᱛᱮᱭᱟᱨᱚᱜᱼᱟ᱾ ᱡᱟᱦᱟᱸ ᱞᱮᱠᱟ ᱪᱟᱞᱟᱣᱮᱱ 20 ᱛᱟᱹᱨᱤᱠᱷ ᱨᱮ ᱡᱟᱦᱟᱸ ᱞᱟᱹᱲᱦᱟᱹᱭ ᱱᱚᱰᱮ ᱯᱮ ᱧᱮᱞ ᱞᱮᱫ ᱛᱟᱦᱮᱸᱫ, ᱡᱟᱦᱟᱸ ᱞᱮᱠᱟ ᱥᱮᱸᱜᱮᱞ ᱡᱩᱞ ᱨᱮᱱᱟᱜ ᱡᱟᱦᱟᱸ ᱞᱮᱠᱟ ᱪᱤᱛᱟᱹᱨ ᱵᱚᱱ ᱧᱮᱞ ᱞᱮᱫ ᱛᱟᱦᱮᱸᱫ, ᱢᱮᱱᱠᱷᱟᱱ ᱚᱱᱠᱟ ᱥᱮᱸᱜᱮᱞ ᱡᱩᱞᱩᱜᱼᱟ᱾ ᱢᱮᱱᱠᱷᱟᱱ ᱱᱚᱰᱮ ᱚᱱᱟ ᱠᱚ ᱥᱟᱶ ᱥᱟᱶᱛᱮ ᱱᱚᱰᱮ ᱟᱵᱚ ᱠᱚ ᱵᱷᱚᱸᱡᱽ ᱠᱷᱮᱨᱣᱟᱲ ᱡᱩᱢᱤᱫ ᱨᱮ ᱱᱚᱰᱮ ᱢᱤᱫ ᱜᱚᱢᱠᱮ ᱢᱮᱱᱟᱜ ᱠᱤᱱᱟ, ᱡᱟᱦᱟᱸ ᱠᱟᱹᱨᱤᱭᱟᱹ ᱦᱟᱸᱥᱫᱟ ᱜᱚᱢᱠᱮ ᱛᱟᱹᱠᱤᱱ ᱢᱮᱱᱟᱜ ᱠᱤᱱᱟ, ᱩᱱᱠᱤᱱᱟᱜ ᱦᱚᱸ ᱯᱨᱚᱛᱤᱠᱨᱤᱭᱟ ᱵᱚᱱ ᱦᱟᱛᱟᱣᱟ᱾ ᱜᱚᱢᱠᱮ ᱡᱚᱦᱟᱨ᱾ ᱡᱚᱦᱟᱨ, ᱡᱚᱦᱟᱨ ᱜᱚᱢᱠᱮ᱾ ᱢᱚᱭᱩᱨᱵᱷᱚᱸᱡᱽ ᱨᱮ ᱵᱚᱸᱜᱟ ᱠᱚ ᱠᱩᱢᱵᱽᱲᱩ ᱠᱟᱱᱟ, ᱜᱤᱫᱽᱨᱟᱹ ᱠᱚ ᱠᱩᱢᱵᱽᱲᱩ ᱠᱟᱱᱟ, ᱡᱮᱛᱮᱭᱟᱜ ᱠᱩᱢᱵᱽᱲᱩ ᱠᱟᱱᱟ, ᱢᱮᱱᱠᱷᱟᱱ ᱛᱮᱦᱮᱧ ᱡᱟᱹᱯᱤᱫ ᱛᱷᱤᱨ ᱨᱮ ᱟᱹᱫᱤᱵᱟᱹᱥᱤ ᱥᱟᱱᱛᱟᱲ ᱧᱮᱞᱚᱜ ᱠᱟᱱᱟ᱾ ᱜᱚᱢᱠᱮ, ᱡᱟᱹᱯᱤᱫ ᱛᱷᱤᱨ ᱢᱟ ᱛᱟᱦᱮᱸ ᱠᱟᱱᱟ ᱵᱚᱱ, ᱢᱮᱱᱠᱷᱟᱱ ᱱᱤᱛᱚᱜ ᱪᱮᱸᱜᱷᱟᱜ ᱠᱟᱱᱟ ᱵᱚᱱ᱾ ᱪᱮᱸᱜᱷᱟ ᱧᱮᱞᱮᱫ ᱵᱮᱱ ᱡᱮ ᱦᱚᱞᱟ ᱪᱟᱞᱟᱣᱮᱱ 20 ᱛᱟᱹᱨᱤᱠᱷ ᱨᱮ ᱚᱠᱟ ᱞᱮᱠᱟ ᱪᱮᱸᱜᱷᱟ ᱞᱮᱱᱟ ᱟᱹᱫᱤᱵᱟᱹᱥᱤ, 52 ᱦᱚᱲ᱾ ᱯᱩᱨᱟᱹ ᱩᱲᱤᱥᱥᱟ ᱨᱮᱱᱟᱜ ᱞᱮ ᱪᱮᱸᱜᱷᱟ ᱞᱟᱹᱜᱤᱫ ᱦᱟᱸᱜ ᱞᱮ ᱪᱷᱩᱴᱟᱹᱣ ᱠᱟᱱᱟ ᱵᱚᱱ᱾ ᱟᱨ ᱚᱠᱟ ᱦᱤᱞᱳᱜ ᱟᱹᱫᱤᱵᱟᱹᱥᱤ ᱡᱩᱫᱤ ᱪᱮᱸᱜᱷᱟ ᱟᱠᱟᱱᱟᱭ, ᱤᱱᱟᱹ ᱦᱤᱞᱳᱜ ᱫᱚ ᱫᱤᱥᱚᱢ ᱩᱞᱴᱟᱹᱣ ᱜᱚᱫ ᱠᱟᱜᱼᱟᱭ᱾ ᱱᱚᱣᱟ ᱤᱧ ᱠᱩᱞᱤ ᱥᱟᱱᱟᱧᱟ, ᱯᱩᱞᱤᱥ ᱯᱨᱚᱥᱟᱥᱚᱱᱤᱠ ᱫᱚ ᱪᱮᱫ ᱟᱹᱫᱤᱵᱟᱹᱥᱤ ᱫᱚ ᱵᱟᱝ ᱠᱟᱱᱟᱭ? ᱜᱚᱢᱠᱮ, ᱟᱵᱚ ᱵᱟᱲᱟᱭ ᱜᱮᱭᱟᱵᱚᱱ ᱟᱹᱫᱤᱵᱟᱹᱥᱤ ᱥᱮᱞᱯᱷ ᱜᱚᱵᱷᱚᱨᱱᱮᱱᱥ ᱢᱮᱱᱟᱜᱼᱟ᱾ ᱟᱹᱫᱤᱵᱟᱹᱥᱤ ᱫᱚ ᱢᱟᱹᱡᱷᱤ ᱯᱟᱨᱜᱟᱱᱟ ᱴᱮᱱᱰᱮᱱᱥᱤ ᱮᱠᱴ ᱢᱮᱱᱟᱜᱼᱟ, ᱟᱠᱚ ᱫᱚ ᱟᱠᱚ ᱛᱮᱠᱚ ᱥᱟᱥᱚᱱ ᱟᱠᱚ᱾ ᱯᱩᱞᱤᱥ ᱫᱚ ᱪᱤᱞᱤ ᱠᱟᱱᱟᱭ? ᱯᱩᱞᱤᱥ ᱫᱚ ᱢᱮᱱᱟᱭ ᱫᱚ ᱫᱷᱟᱨᱮ ᱫᱷᱟᱨᱮ ᱛᱮ ᱛᱟᱦᱮᱱᱟᱭ, ᱟᱵᱚ ᱥᱮᱵᱟ ᱵᱚᱱᱟ ᱩᱱᱤ ᱫᱚ, ᱟᱵᱚ ᱵᱟᱧᱪᱟᱣ ᱞᱟᱹᱜᱤᱫ ᱫᱚ ᱥᱮᱵᱟ ᱞᱟᱹᱜᱤᱫ ᱢᱮᱱᱟᱭ ᱩᱱᱤ ᱫᱚ᱾ ᱚᱱᱟ ᱢᱟ ᱠᱟᱛᱷᱟ ᱠᱟᱱ ᱜᱮᱭᱟ, ᱛᱮᱦᱮᱧ ᱯᱩᱞᱤᱥ ᱯᱨᱚᱥᱟᱥᱚᱱ ᱨᱮ ᱛᱮᱦᱮᱧ ᱮᱯᱷᱟᱭᱟᱨ ᱯᱮ ᱮᱢ ᱠᱮᱭᱟ, ᱢᱮᱱᱠᱷᱟᱱ ᱵᱟᱭ ᱛᱚᱫᱚᱱᱛᱚ ᱞᱮᱭᱟ, ᱵᱚᱸᱜᱟ ᱠᱚ ᱠᱩᱢᱵᱽᱲᱩᱭᱮᱱᱟ᱾ ᱡᱩᱫᱤ ᱛᱮᱦᱮᱧ ᱦᱤᱱᱫᱩ ᱢᱚᱱᱫᱤᱨ ᱠᱷᱚᱱᱟᱜ ᱵᱚᱸᱜᱟ ᱠᱩᱢᱵᱽᱲᱩ ᱠᱚᱣᱟ, ᱛᱮᱦᱮᱧ ᱚᱠᱚᱭ ᱠᱚᱪᱚ ᱟᱨᱮᱥᱴ ᱠᱮᱫ ᱠᱚᱣᱟ, ᱵᱟᱝᱠᱷᱟᱱ ᱫᱚ ᱡᱩᱫᱤ ᱮᱠᱡᱟᱢᱯᱚᱞ ᱵᱚᱱ ᱞᱟᱹᱭᱟ, ᱢᱮᱱᱠᱷᱟᱱ ᱫᱚ ᱡᱚᱜᱚᱱᱱᱟᱛᱷ ᱜᱮ ᱡᱩᱫᱤ ᱠᱩᱢᱵᱽᱲᱩ ᱠᱚᱣᱟ, ᱢᱮᱱᱠᱷᱟᱱ ᱪᱮᱫ ᱪᱤᱠᱟᱹ ᱠᱚ ᱚᱵᱚᱥᱛᱟ? ᱪᱤᱠᱟᱹ ᱠᱚ ᱛᱮᱦᱮᱧ ᱥᱮᱸᱜᱮᱞ ᱦᱚᱸ ᱡᱩᱞ ᱠᱚᱜᱼᱟ ᱦᱩᱱᱟᱹᱝ᱾ ᱟᱯᱮᱭᱟᱜ ᱥᱮᱸᱜᱮᱞ ᱠᱚ? ᱟᱞᱮᱭᱟᱜ ᱥᱮᱸᱜᱮᱞ ᱛᱮᱦᱮᱧ ᱪᱮᱛᱟᱵᱚᱱᱤ ᱮᱢᱟᱭ ᱠᱟᱱᱟ, ᱵᱟᱲᱟᱭ ᱜᱮᱭᱟᱵᱚᱱ ᱩᱰᱤ ᱢᱚᱭᱩᱨᱵᱷᱚᱸᱡᱽ ᱨᱟᱡᱽ ᱡᱤᱞᱟ, ᱡᱟᱦᱟᱸ ᱡᱤᱞᱟᱯᱟᱞ ᱢᱮᱱᱟᱭᱟ, ᱟᱵᱚ ᱠᱚᱞᱮᱠᱴᱚᱨ ᱢᱮᱱᱟᱭᱟ, ᱡᱟᱦᱟᱸ ᱟᱵᱚ ᱡᱟᱦᱟᱸ ᱠᱚᱞᱮᱠᱴᱚᱨ ᱵᱟᱹᱨᱯᱟᱫᱟ ᱢᱮᱱᱟᱭᱟ, ᱱᱩᱭ ᱞᱮ ᱪᱤᱴᱷᱤ ᱢᱟᱫᱽᱫᱷᱚᱢ ᱞᱮ ᱮᱢᱟᱭ ᱠᱟᱱᱟ, ᱡᱩᱫᱤ ᱱᱚᱣᱟ ᱠᱟᱛᱷᱟ ᱵᱟᱭ ᱢᱟᱱᱟᱣ ᱵᱟᱛᱟᱣᱟ, ᱮᱱᱠᱷᱟᱱ ᱡᱟᱦᱟᱸ ᱞᱮᱠᱟ ᱵᱟᱵᱚᱱᱜᱟᱲ ᱥᱮᱸᱜᱮᱞ ᱡᱩᱞ ᱮᱱᱟ, ᱯᱩᱨᱟᱹ ᱩᱲᱤᱥᱥᱟ ᱥᱮᱸᱜᱮᱞ ᱡᱩᱞ ᱞᱮᱠᱷᱟᱱ ᱫᱚ ᱛᱟᱦᱚᱞᱮ ᱚᱠᱚᱭᱟᱜ ᱠᱟᱛᱷᱟ ᱵᱟᱞᱮ ᱟᱸᱡᱚᱢᱟ? ᱚᱱᱟ ᱫᱚ ᱟᱹᱫᱤᱵᱟᱹᱥᱤ ᱠᱟᱱᱟᱞᱮ ᱵᱷᱟᱹᱭ, ᱟᱹᱫᱤᱵᱟᱹᱥᱤ ᱠᱟᱱᱟᱞᱮ᱾ ᱫᱟᱹᱵᱤ ᱠᱚ ᱪᱮᱫ ᱪᱮᱫ ᱢᱮᱱᱟᱜ ᱛᱟᱯᱮᱭᱟ? ᱫᱟᱹᱵᱤ ᱫᱚᱞᱮ ᱮᱢ ᱠᱟᱫᱟᱞᱮ ᱡᱮ ᱥᱟᱨᱱᱟ ᱫᱷᱚᱨᱚᱢ ᱠᱳᱰ ᱮᱢᱟᱞᱮᱢ, ᱟᱨ ᱡᱟᱦᱟᱸ ᱛᱤᱱᱟᱹᱜ ᱵᱚᱸᱜᱟ ᱵᱩᱨᱩ ᱠᱚ ᱟᱫ ᱟᱠᱟᱱᱟ ᱠᱚ, ᱡᱟᱦᱟᱸ ᱛᱤᱱᱟᱹᱜ ᱠᱚ ᱚᱠᱚᱭ ᱵᱚᱸᱜᱟ ᱵᱩᱨᱩ ᱟᱫ ᱟᱠᱟᱫ ᱠᱚᱣᱟᱭ, ᱩᱱᱤ ᱛᱚᱫᱚᱱᱛᱚ ᱠᱟᱛᱮ ᱥᱟᱵᱮ ᱢᱮ᱾ ᱟᱨ ᱡᱟᱦᱟᱸ ᱛᱤᱱᱟᱹᱜ ᱜᱮ ᱟᱞᱮ ᱥᱟᱨᱱᱟ ᱡᱟᱦᱮᱨ ᱜᱟᱲ ᱢᱮᱱᱟᱜᱼᱟ, ᱚᱱᱟ ᱨᱮ ᱥᱤᱥᱤ ᱠᱮᱢᱮᱨᱟ ᱞᱟᱜᱟᱣ, ᱡᱟᱦᱟᱸ ᱞᱮᱠᱟ ᱢᱚᱱᱫᱤᱨ ᱨᱮ ᱥᱤᱥᱤ ᱠᱮᱢᱮᱨᱟ ᱞᱟᱜᱟᱭ ᱟᱢ, ᱚᱱᱠᱟ ᱟᱹᱫᱤᱵᱟᱹᱥᱤ ᱠᱚᱣᱟᱜ ᱡᱟᱦᱮᱨ ᱜᱟᱲ ᱨᱮ ᱥᱤᱥᱤ ᱠᱮᱢᱮᱨᱟ ᱞᱟᱜᱟᱣ ᱯᱟᱲᱟᱣ ᱢᱟ᱾ ᱱᱚᱣᱟ ᱡᱟᱦᱟᱸ ᱞᱮᱠᱟ ᱫᱟᱹᱵᱤ ᱛᱟᱦᱮᱸ ᱞᱮᱱ ᱛᱟᱦᱮᱸᱫ, ᱚᱱᱟ ᱠᱚ ᱥᱟᱶ ᱥᱟᱶᱛᱮ ᱱᱚᱰᱮ ᱡᱟᱦᱟᱸ ᱞᱮᱠᱟ ᱥᱩᱱᱟᱹᱨᱟᱢ ᱜᱚᱢᱠᱮ ᱛᱟᱹᱠᱤᱱ ᱢᱮᱱᱟᱜ ᱠᱤᱱᱟ, ᱩᱱᱠᱤᱱᱟᱜ ᱦᱚᱸ ᱯᱨᱚᱛᱤᱠᱨᱤᱭᱟ ᱵᱚᱱ ᱦᱟᱛᱟᱣᱟ᱾ ᱜᱚᱢᱠᱮ ᱡᱚᱦᱟᱨ᱾ ᱡᱚᱦᱟᱨ ᱜᱮ, ᱤᱧ ᱜᱮ ᱢᱮᱱ ᱥᱩᱱᱟᱹᱨᱟᱢ ᱢᱟᱹᱡᱷᱤ, ᱵᱷᱚᱸᱡᱽ ᱠᱷᱮᱨᱣᱟᱲ ᱡᱩᱢᱤᱫ ᱡᱟᱦᱮᱨ ᱮᱨᱟ᱾ ᱟᱯᱮᱭᱟᱜ ᱮᱨᱤᱭᱟ ᱨᱮ ᱵᱚᱸᱜᱟ ᱠᱚ ᱠᱩᱢᱵᱽᱲᱩ, ᱚᱠᱚᱭ ᱠᱩᱢᱵᱽᱲᱩ ᱠᱮᱫ ᱠᱚᱣᱟ? ᱚᱠᱚᱭ ᱠᱟᱱᱟ ᱚᱥᱚᱞ ᱩᱥᱛᱟᱫ? ᱚᱱᱠᱟ ᱠᱳᱱᱳ ᱢᱮᱱᱟᱜᱼᱟ? ᱧᱮᱞ ᱵᱤᱱ ᱜᱚᱢᱠᱮ, ᱱᱚᱣᱟ ᱢᱟ ᱴᱷᱟᱹᱣᱠᱟᱹ ᱵᱟᱞᱮ ᱵᱟᱲᱟᱭ ᱜᱚᱫ ᱟᱠᱟᱫᱼᱟ ᱡᱮ ᱚᱠᱚᱭ ᱠᱩᱢᱵᱽᱲᱩ ᱟᱠᱟᱫ ᱠᱚᱣᱟ, ᱠᱤᱱᱛᱩ ᱡᱟᱦᱟᱸᱭ ᱜᱮ ᱠᱩᱢᱵᱽᱲᱩ ᱟᱠᱟᱫ ᱠᱚᱣᱟᱭ, ᱟᱨ ᱚᱱᱟ ᱠᱷᱟᱹᱛᱤᱨ ᱟᱞᱮ ᱥᱚᱨᱠᱟᱨ ᱴᱷᱮᱱ ᱱᱚᱣᱟ ᱞᱮ ᱫᱟᱹᱵᱤᱭᱮᱫᱼᱟ ᱡᱮ ᱩᱱᱤ CBI ᱛᱚᱫᱚᱱᱛᱚᱭ ᱢᱟᱭ ᱟᱨ ᱩᱱᱤ ᱫᱨᱤᱲᱦᱚ ᱠᱟᱨᱡᱟᱱᱩᱥᱴᱷᱟᱱ ᱩᱱᱤ ᱪᱮᱛᱟᱱ ᱨᱮ ᱦᱟᱛᱟᱣ ᱢᱟᱭ᱾ ᱵᱟᱭ ᱦᱟᱛᱟᱣ ᱠᱷᱟᱱ ᱪᱮᱫ? ᱵᱟᱭ ᱦᱟᱛᱟᱣ ᱠᱷᱟᱱ ᱟᱹᱫᱤᱵᱟᱹᱥᱤ ᱡᱟᱦᱟᱸ ᱥᱩᱨ ᱫᱤᱱ ᱨᱮᱯᱮ ᱧᱮᱞᱮᱫ ᱛᱟᱦᱮᱱ ᱵᱟᱵᱚᱱ ᱜᱷᱟᱹᱴᱤ ᱟᱹᱫᱤᱵᱟᱹᱥᱤ ᱠᱚ ᱨᱟᱸᱜᱟᱣ ᱠᱟᱛᱮ ᱠᱚ ᱵᱚᱸᱫᱽ ᱞᱮᱫ ᱛᱟᱦᱮᱱ, ᱚᱱᱠᱟ ᱳᱰᱤᱥᱟ ᱥᱟᱨᱟ ᱨᱮᱱ ᱟᱹᱫᱤᱵᱟᱹᱥᱤ ᱨᱟᱸᱜᱟᱣ ᱠᱟᱛᱮ ᱳᱰᱤᱥᱟ ᱡᱟᱠᱟᱛ ᱫᱚ ᱚᱱᱠᱟ ᱠᱚ ᱵᱚᱸᱫᱟ᱾ ᱚᱱᱟ ᱠᱚ ᱥᱟᱶ ᱥᱟᱶᱛᱮ ᱱᱚᱰᱮ ᱡᱟᱦᱟᱸ ᱞᱮᱠᱟ ᱟᱭᱳ ᱟᱧᱪᱟᱨ, ᱡᱟᱦᱟᱸ ᱞᱮᱠᱟ ᱫᱩᱞᱟᱹᱲ ᱵᱮᱴᱟ ᱢᱮᱱᱟᱜ ᱠᱤᱱᱟ, ᱩᱱᱠᱤᱱᱟᱜ ᱯᱨᱚᱛᱤᱠᱨᱤᱭᱟ ᱵᱚᱱ ᱦᱟᱛᱟᱣᱟ᱾ ᱢᱚᱭᱩᱨᱵᱷᱚᱸᱡᱽ ᱠᱷᱚᱱᱟᱜ ᱵᱚᱸᱜᱟ ᱠᱚ ᱠᱩᱢᱵᱽᱲᱩᱜ ᱠᱟᱱᱟ, ᱦᱟᱯᱮᱱ ᱫᱤᱱ ᱨᱮ ᱚᱲᱟᱜ ᱠᱷᱚᱱᱟᱜ ᱵᱟᱹᱦᱩ ᱠᱚ ᱜᱤᱫᱽᱨᱟᱹ ᱠᱚ ᱡᱷᱚᱛᱚ ᱠᱚ ᱠᱩᱢᱵᱽᱲᱩᱜᱼᱟ, ᱡᱟᱦᱟᱸ ᱵᱩᱡᱷᱟᱹᱣ ᱜᱚᱫᱚᱜ᱾ ᱚᱱᱟ ᱢᱟ ᱚᱱᱠᱟ ᱜᱮ ᱵᱩᱡᱷᱟᱹᱜ ᱠᱟᱱᱟ᱾ ᱱᱤᱛᱚᱜ ᱡᱟᱦᱟᱸ ᱞᱮᱠᱟ ᱟᱵᱚ ᱡᱟᱦᱮᱨ ᱜᱟᱲ ᱠᱷᱚᱱ ᱟᱵᱚᱨᱮᱱ ᱵᱚᱸᱜᱟ ᱵᱩᱨᱩ ᱠᱚ ᱟᱫᱚᱜ ᱠᱟᱱᱟ, ᱱᱚᱣᱟ ᱦᱚᱸᱵᱚᱱ ᱢᱮᱱ ᱫᱟᱲᱮᱭᱟᱜᱼᱟ ᱦᱤᱡᱩᱜ ᱠᱟᱱ ᱫᱤᱱ ᱨᱮᱫᱚ ᱟᱵᱚ ᱚᱲᱟᱜ ᱠᱷᱚᱱ ᱦᱚᱸᱠᱚ ᱞᱟᱜᱟ ᱵᱚᱱᱟ, ᱥᱮ ᱟᱵᱚ ᱚᱲᱟᱜ ᱠᱷᱚᱱ ᱦᱚᱸ ᱟᱵᱚ ᱦᱚᱸᱵᱚᱱ ᱟᱫᱚᱜᱼᱟ᱾ ᱥᱚᱨᱠᱟᱨ ᱪᱮᱫ ᱵᱤᱱ ᱢᱮᱛᱟᱭᱟ? ᱟᱯᱮ ᱢᱚᱭᱩᱨᱵᱷᱚᱸᱡᱽ ᱨᱮ ᱟᱹᱰᱤ ᱟᱭᱢᱟ ᱜᱟᱱ ᱥᱟᱱᱛᱟᱲ MLA ᱢᱮᱱᱟᱜ ᱠᱚᱣᱟ, MP ᱢᱮᱱᱟᱜ ᱠᱤᱱᱟ, ᱛᱮᱦᱮᱧ ᱞᱳᱠᱥᱚᱵᱷᱟ ᱫᱷᱟᱹᱵᱤᱡ ᱠᱚ ᱪᱟᱞᱟᱣ ᱠᱟᱱᱟ, ᱱᱤᱛᱚᱜ ᱨᱟᱭᱥᱤᱱᱟ ᱦᱤᱞ ᱫᱷᱟᱹᱵᱤᱡ ᱢᱮᱱᱟᱜ ᱠᱚᱣᱟ᱾ ᱛᱤᱱ ᱚᱠᱛᱚ ᱨᱮ ᱵᱟᱝ ᱠᱚ ᱛᱟᱦᱮᱸ ᱞᱮᱱᱟ, ᱟᱹᱰᱤ ᱴᱷᱤᱠ ᱴᱷᱟᱠ ᱡᱟᱦᱮᱨ ᱜᱟᱲ ᱟᱹᱰᱤ ᱱᱤᱨᱚᱭ ᱱᱤᱥᱴᱷᱟᱹ ᱛᱟᱦᱮᱸ ᱞᱮᱱ ᱛᱟᱦᱮᱸᱫ᱾ ᱥᱟᱱᱛᱟᱲ ᱢᱟᱨᱟᱝ ᱯᱚᱫᱽ ᱨᱮᱠᱚ ᱥᱮᱴᱮᱨᱱᱟ, ᱤᱱᱟᱹ ᱛᱟᱭᱚᱢ ᱠᱷᱟᱱ ᱜᱮ ᱡᱟᱦᱮᱨ ᱠᱷᱚᱱᱟᱜ ᱵᱚᱸᱜᱟ ᱵᱩᱨᱩ ᱠᱩᱢᱵᱽᱲᱩ ᱮᱛᱚᱦᱚᱵ ᱮᱱᱟ᱾ ᱢᱮᱱᱠᱷᱟᱱ ᱡᱟᱦᱟᱸ ᱞᱮᱠᱟ ᱟᱵᱚ ᱵᱚᱱ ᱧᱮᱞᱮᱜᱼᱟ, ᱱᱤᱛᱚᱜ ᱯᱨᱚᱥᱟᱥᱚᱱ ᱴᱷᱮᱱ ᱟᱵᱚ FIR ᱦᱚᱸ ᱮᱢ ᱟᱠᱟᱱ ᱜᱮᱭᱟ, ᱯᱨᱚᱥᱟᱥᱚᱱ ᱱᱤᱛᱚᱜ ᱫᱷᱟᱹᱵᱤᱡ ᱮᱠᱥᱚᱱ ᱵᱟᱭ ᱤᱫᱤᱭᱮᱜᱼᱟ᱾ ᱠᱤᱱᱛᱩ ᱚᱠᱟᱨᱮ ᱡᱩᱫᱤ ᱢᱚᱨᱰᱚᱨ ᱦᱩᱭᱩᱜ ᱠᱟᱱᱟ ᱥᱮ ᱚᱠᱟᱨᱮ ᱠᱩᱢᱵᱽᱲᱩ ᱦᱩᱭᱩᱜ ᱠᱟᱱᱟ, ᱚᱱᱟ ᱡᱟᱭᱜᱟ ᱨᱮᱫᱚ ᱯᱩᱞᱤᱥ ᱨᱮᱱ ᱟᱠᱚᱨᱮᱱ ᱡᱟᱦᱟᱸ ᱛᱤᱱᱟᱹᱜ ᱥᱮᱛᱟ ᱠᱚ ᱢᱮᱱᱟᱜ ᱠᱚᱣᱟ, ᱩᱱᱠᱩ ᱞᱟᱜᱟᱣ ᱟᱛᱮ ᱡᱤ ᱡᱤ ᱟᱛᱮ ᱦᱚᱸᱠᱚ ᱯᱟᱸᱡᱟ ᱧᱟᱢᱮᱫ ᱠᱚᱣᱟ ᱚᱠᱚᱭ ᱠᱨᱟᱭᱤᱢ ᱟᱠᱟᱫ᱾ ᱢᱮᱱᱠᱷᱟᱱ ᱟᱵᱚᱣᱟᱜ ᱡᱟᱦᱮᱨ ᱜᱟᱲ ᱪᱮᱛᱟᱱ ᱨᱮ ᱡᱩᱫᱤ ᱱᱤᱛᱚᱜ ᱟᱸᱪ ᱦᱤᱡᱩᱜ ᱠᱟᱱᱟ, ᱯᱨᱚᱥᱟᱥᱚᱱ ᱦᱚᱸ ᱪᱩᱯ ᱢᱮᱱᱟᱭᱟ, ᱟᱵᱚᱨᱮᱱ MLA MP ᱦᱚᱸᱠᱚ ᱪᱩᱯ ᱢᱮᱱᱟᱜ ᱠᱚᱣᱟ᱾ ᱟᱨ ᱡᱩᱫᱤ ᱱᱤᱛᱚᱜ ᱯᱨᱚᱥᱟᱥᱚᱱ ᱪᱩᱯ ᱢᱮᱱᱟᱭᱟ, ᱦᱟᱯᱮᱱ ᱫᱤᱱ ᱨᱮ ᱟᱵᱚ ᱟᱜᱼᱥᱟᱨ ᱠᱟᱹᱯᱤ ᱠᱷᱟᱸᱰᱟ ᱥᱟᱵ ᱟᱛᱮᱫ ᱦᱚᱸᱵᱚᱱ ᱚᱰᱚᱠᱚᱜ ᱜᱮᱭᱟ᱾ ᱟᱨ ᱱᱚᱣᱟ ᱞᱟᱹᱜᱤᱫ ᱫᱟᱭᱤ ᱫᱚ ᱡᱟᱦᱟᱸ ᱛᱤᱱᱟᱹᱜ ᱯᱨᱚᱥᱟᱥᱚᱱᱤᱠ ᱵᱮᱵᱚᱥᱛᱷᱟ ᱢᱮᱱᱟᱜᱼᱟ, ᱟᱨ ᱚᱱᱟ ᱥᱟᱶᱛᱮ ᱟᱵᱚᱨᱮᱱ MLA MP ᱠᱚ ᱢᱮᱱᱟᱜ ᱠᱚᱣᱟ, ᱱᱩᱠᱩ ᱦᱚᱸ ᱢᱤᱫ ᱦᱤᱥᱟᱹᱵ ᱛᱮᱫᱚ ᱫᱳᱥᱤ ᱠᱟᱱ ᱜᱮᱭᱟ ᱠᱚ᱾ ᱟᱹᱵᱤᱱ ᱟᱜᱟᱢᱤ ᱵᱷᱚᱵᱤᱥᱥᱚᱛ ᱠᱟᱱᱟ ᱵᱤᱱ, ᱥᱚᱨᱠᱟᱨ ᱪᱮᱫ ᱪᱮᱛᱟᱵᱚᱱᱤ ᱵᱤᱱ ᱮᱢᱟᱭᱟ? ᱟᱹᱞᱤᱧ ᱱᱤᱛᱚᱜ ᱢᱮᱱᱠᱷᱟᱱ ᱫᱚ ᱚᱱᱮ ᱠᱟᱛᱷᱟ ᱨᱮ ᱢᱮᱱᱟᱜ ᱜᱮᱭᱟ, ᱭᱩᱛᱷ ᱜᱮ ᱯᱷᱤᱭᱩᱪᱟᱨ ᱠᱟᱱᱟ ᱠᱚ᱾ ᱛᱚ ᱭᱩᱛᱷ ᱦᱤᱥᱟᱹᱵ ᱛᱮᱞᱤᱧ ᱢᱮᱱᱟ, ᱡᱩᱫᱤ ᱱᱤᱛᱚᱜ ᱥᱚᱨᱠᱟᱨ ᱱᱚᱣᱟ ᱠᱚ ᱩᱱᱟᱹᱜ ᱜᱮ ᱟᱵᱚ ᱪᱮᱛᱟᱱ ᱨᱮ ᱱᱟᱦᱟᱪᱟᱨ ᱦᱩᱭᱩᱜᱼᱟ, ᱱᱟᱦᱟᱪᱟᱨ ᱜᱮ ᱱᱚᱝᱠᱟ ᱜᱮ ᱠᱚᱱᱴᱤᱱᱤᱭᱩᱥᱞᱤ ᱪᱟᱹᱞᱩᱜᱼᱟ, ᱢᱮᱱᱠᱷᱟᱱ ᱥᱚᱢᱚᱭ ᱦᱤᱡᱩᱜᱼᱟ ᱥᱚᱨᱠᱟᱨ ᱦᱚᱸᱵᱚᱱ ᱨᱟᱹᱯᱩᱫ ᱮᱭᱟ ᱟᱨ ᱱᱟᱣᱟ ᱥᱚᱨᱠᱟᱨ ᱵᱚᱱ ᱵᱮᱱᱟᱣᱟ᱾ ᱵᱮᱱᱟᱣᱮᱜᱼᱟ᱾ ᱚᱱᱟ ᱠᱚ ᱥᱟᱶ ᱥᱟᱶᱛᱮ ᱡᱟᱦᱟᱸ ᱞᱮᱠᱟ ᱱᱚᱰᱮ ᱟᱹᱰᱤ ᱟᱭᱢᱟ ᱜᱟᱱ ᱦᱚᱲ ᱢᱮᱱᱟᱜ ᱠᱚᱣᱟ, ᱩᱱᱠᱩ ᱦᱚᱲ ᱠᱚᱣᱟᱜ ᱦᱚᱸ ᱠᱟᱛᱷᱟ ᱯᱨᱚᱛᱤᱠᱨᱤᱭᱟ ᱵᱚᱱ ᱦᱟᱛᱟᱣᱟ᱾ ᱛᱮᱦᱮᱧ ᱞᱮᱠᱟᱱᱟᱜ ᱫᱤᱱ ᱨᱮ ᱡᱟᱦᱟᱸ ᱞᱮᱠᱟ ᱱᱚᱣᱟ ᱡᱟᱦᱟᱸ ᱱᱚᱰᱮ ᱵᱚᱱ ᱧᱮᱞ ᱫᱟᱲᱮᱭᱟᱜ ᱠᱟᱱᱟ, ᱟᱨ ᱠᱤᱪᱷᱩ ᱜᱟᱱ ᱦᱚᱲ ᱠᱚᱣᱟᱜ ᱯᱨᱚᱛᱤᱠᱨᱤᱭᱟ ᱦᱚᱸᱵᱚᱱ ᱦᱟᱛᱟᱣᱟ᱾ ᱛᱮᱦᱮᱧ ᱡᱟᱦᱟᱸ ᱞᱮᱠᱟ ᱱᱚᱣᱟ ᱡᱟᱨᱟᱞ ᱡᱟᱨᱟᱞ ᱥᱤᱛᱩᱝ ᱨᱮ ᱛᱮᱦᱮᱧ ᱠᱚ ᱫᱩᱲᱩᱵ ᱠᱟᱱᱟ, ᱫᱟᱜ ᱛᱮᱛᱟᱝ ᱫᱟᱠᱟ ᱨᱮᱸᱜᱮᱡ ᱛᱮᱦᱮᱧ ᱵᱟᱹᱜᱤ ᱠᱟᱛᱮ ᱠᱚ ᱫᱩᱲᱩᱵ ᱠᱟᱱᱟ ᱛᱮᱦᱮᱧ ᱱᱚᱣᱟ ᱠᱚᱞᱮᱠᱴᱚᱨ ᱚᱯᱷᱤᱥ ᱢᱟᱲᱟᱝ ᱨᱮ᱾ ᱮᱱᱠᱷᱟᱱ ᱱᱚᱰᱮ ᱡᱟᱦᱟᱸ ᱞᱮᱠᱟ ᱛᱮᱦᱮᱧ ᱯᱨᱚᱛᱤᱠᱨᱤᱭᱟ ᱵᱚᱱ ᱦᱟᱛᱟᱣᱟ, ᱡᱟᱦᱟᱸ ᱞᱮᱠᱟ ᱱᱚᱰᱮ ᱜᱚᱢᱠᱮ ᱛᱟᱹᱠᱤᱱ ᱢᱮᱱᱟᱜ ᱠᱤᱱᱟ, ᱠᱚᱨᱚᱧᱡᱤᱭᱟᱹ ᱠᱷᱚᱱᱟᱜ ᱠᱤᱱ ᱦᱮᱡ ᱟᱠᱟᱱᱟ᱾ ᱜᱚᱢᱠᱮ ᱡᱚᱦᱟᱨ᱾ ᱡᱚᱦᱟᱨ᱾ ᱛᱮᱦᱮᱧ ᱢᱚᱭᱩᱨᱵᱷᱚᱸᱡᱽ ᱨᱮ ᱛᱮᱦᱮᱧ ᱵᱚᱸᱜᱟ ᱠᱚ ᱠᱩᱢᱵᱽᱲᱩᱜ ᱠᱟᱱᱟ, ᱯᱩᱞᱤᱥ ᱯᱨᱚᱥᱟᱥᱚᱱ ᱛᱷᱤᱨ ᱨᱮ ᱢᱮᱱᱟᱜᱼᱟ᱾ ᱛᱮᱦᱮᱧ ᱡᱩᱫᱤ ᱵᱤᱨ ᱠᱚ ᱵᱚᱞᱚᱱᱟ, ᱟᱹᱫᱤᱵᱟᱹᱥᱤ ᱟᱨᱮᱥᱴᱮᱫ ᱠᱚᱣᱟᱭ, ᱢᱮᱱᱠᱷᱟᱱ ᱛᱮᱦᱮᱧ ᱵᱚᱸᱜᱟ ᱵᱩᱨᱩ ᱠᱚ ᱟᱹᱫᱤᱵᱟᱹᱥᱤ ᱨᱮᱠᱚ ᱠᱩᱢᱵᱽᱲᱩᱭᱮᱱᱟ, ᱢᱮᱱᱠᱷᱟᱱ ᱛᱮᱦᱮᱧ ᱩᱱᱠᱩ ᱟᱥᱟᱢᱤ ᱵᱟᱭ ᱟᱨᱮᱥᱴ ᱠᱚᱣᱟ᱾ ᱪᱮᱫ ᱵᱤᱱ ᱢᱮᱛᱟᱭᱟ ᱥᱚᱨᱠᱟᱨ? ᱱᱚᱣᱟ ᱢᱟ ᱟᱹᱰᱤ ᱫᱩᱠ ᱨᱮᱭᱟᱜ ᱠᱟᱛᱷᱟ ᱠᱟᱱᱟ, ᱢᱮᱱᱠᱷᱟᱱ ᱛᱮᱦᱮᱧ ᱟᱹᱫᱤᱵᱟᱹᱥᱤ ᱪᱮᱛᱟᱱ ᱨᱮ ᱚᱱᱟ ᱫᱚ ᱯᱚᱠᱠᱷᱚᱯᱟᱛ ᱢᱮᱱᱛᱮ ᱴᱷᱟᱹᱣᱠᱟᱹ ᱴᱷᱤᱠᱟᱹᱜ ᱠᱟᱱᱟ, ᱡᱮ ᱟᱹᱫᱤᱵᱟᱹᱥᱤ ᱠᱚᱫᱚ ᱟᱵᱚ ᱚᱵᱚᱦᱮᱲᱟ ᱠᱟᱛᱮ ᱠᱚ ᱫᱚᱦᱚ ᱟᱠᱟᱫ ᱵᱚᱱᱟ᱾ ᱚᱱᱟ ᱠᱷᱟᱹᱛᱤᱨ ᱛᱮ ᱱᱤᱛ ᱫᱷᱟᱹᱵᱤᱡ ᱟᱵᱚᱣᱟᱜ ᱫᱷᱚᱨᱚᱢ ᱠᱳᱰ ᱥᱚᱨᱠᱟᱨ ᱵᱟᱭ ᱮᱢ ᱟᱠᱟᱫ ᱵᱚᱱᱟ᱾ ᱫᱷᱚᱨᱚᱢ ᱠᱳᱰ ᱡᱩᱫᱤ ᱵᱟᱭ ᱦᱩᱭᱩᱜᱼᱟ, ᱮᱱᱠᱷᱟᱱ ᱫᱷᱚᱨᱚᱢ ᱛᱷᱟᱱ ᱨᱮᱱᱟᱜ ᱫᱚ ᱥᱩᱨᱚᱠᱠᱷᱟ ᱵᱟᱭ ᱦᱩᱭ ᱫᱟᱲᱮᱭᱟᱜᱼᱟ᱾ ᱚᱱᱟᱛᱮ ᱛᱮᱦᱮᱧ ᱥᱚᱨᱠᱟᱨ ᱟᱵᱚ ᱠᱚᱲᱟ ᱡᱚᱵᱟᱵ ᱵᱚ ᱮᱢᱟᱭᱟ᱾ ᱥᱟᱱᱟᱢ ᱟᱹᱫᱤᱵᱟᱹᱥᱤ ᱟᱵᱚ ᱡᱩᱢᱤᱫᱚᱜ ᱦᱩᱭ ᱟᱵᱚᱱᱟ᱾ ᱟᱹᱛᱩ ᱟᱹᱛᱩ ᱨᱮ ᱢᱟᱹᱡᱷᱤ ᱢᱚᱬᱮ ᱦᱚᱲ ᱟᱵᱚ ᱡᱩᱢᱤᱫᱚᱜ ᱦᱩᱭ ᱟᱵᱚᱱᱟ᱾ ᱟᱨ ᱡᱟᱦᱟᱸ ᱛᱤᱱᱟᱹᱜ ᱥᱚᱝᱜᱚᱴᱷᱚᱱ ᱢᱮᱱᱟᱜ ᱠᱚᱣᱟ ᱩᱱᱠᱩ ᱦᱚᱸ, ᱟᱨ ᱡᱟᱦᱟᱸ ᱛᱤᱱᱟᱹᱜ ᱨᱟᱡᱽᱱᱤᱛᱤ ᱥᱚᱝᱜᱚᱴᱷᱚᱱ ᱢᱮᱱᱟᱜ ᱠᱚᱣᱟ ᱩᱱᱠᱩ ᱦᱚᱸ ᱟᱵᱚ ᱡᱩᱢᱤᱫᱚᱜ ᱛᱮ ᱦᱩᱭ ᱟᱵᱚᱱᱟ᱾ ᱡᱩᱫᱤ ᱵᱟᱵᱚ ᱡᱩᱢᱤᱫᱚᱜᱼᱟ, ᱤᱱᱟᱹ ᱠᱷᱟᱱ ᱟᱵᱚ ᱫᱚ ᱱᱚᱝᱠᱟ ᱜᱮ ᱟᱵᱚ ᱯᱚᱥᱲᱟ ᱟᱠᱟ ᱠᱚ ᱛᱟᱦᱮᱱᱟ᱾ ᱪᱮᱠᱟᱛᱮ ᱟᱹᱫᱤᱵᱟᱹᱥᱤ ᱫᱚ ᱟᱹᱰᱤ ᱱᱤᱨᱤᱦᱚ ᱜᱮᱭᱟ ᱠᱚ, ᱱᱩᱠᱩ ᱫᱚ ᱡᱟᱦᱟᱱᱟᱜ ᱜᱮᱢ ᱪᱮᱠᱟ ᱠᱚ, ᱪᱮᱫ ᱦᱚᱸ ᱵᱟᱠᱚ ᱢᱮᱱᱟ᱾ ᱚᱱᱟ ᱠᱟᱨᱚᱱ ᱛᱮ ᱟᱹᱞᱤᱧ ᱞᱤᱧ ᱢᱮᱱᱟ, ᱡᱚᱛᱚ ᱵᱚ ᱡᱩᱢᱤᱫᱚᱜᱼᱟ, ᱛᱮᱦᱮᱧ ᱱᱚᱣᱟ ᱵᱟᱵᱚᱱ ᱥᱟᱦᱟᱣᱟ᱾ ᱟᱫᱚ ᱱᱤᱛ ᱵᱚ ᱢᱮᱱᱠᱷᱟᱱ ᱵᱟᱝᱜᱮ᱾ ᱯᱩᱞᱤᱥ ᱯᱨᱚᱥᱟᱥᱚᱱ ᱪᱮᱫ ᱵᱤᱱ ᱢᱮᱛᱟᱭᱟ? ᱛᱮᱦᱮᱧ ᱟᱥᱟᱢᱤ ᱠᱚ ᱵᱟᱭ ᱟᱨᱮᱥᱴ ᱠᱟᱜ ᱠᱚᱣᱟ, ᱱᱚᱣᱟ ᱞᱟᱡᱟ ᱯᱟᱲᱟ ᱨᱮᱱᱟᱜ ᱠᱟᱛᱷᱟ ᱠᱟᱱᱟ᱾ ᱛᱮᱦᱮᱧ ᱟᱹᱫᱤᱵᱟᱹᱥᱤ ᱠᱚᱫᱚ ᱵᱤᱨ ᱡᱩᱫᱤ ᱥᱟᱦᱟᱱ ᱧᱟᱢ ᱠᱚ ᱪᱟᱞᱟᱜ ᱠᱷᱟᱱ ᱠᱩᱫᱟᱹᱣ ᱠᱟᱛᱮ ᱯᱩᱨᱟᱹ ᱟᱨᱮᱥᱴ ᱠᱚᱣᱟ᱾ ᱟᱹᱫᱤᱵᱟᱹᱥᱤ ᱠᱚᱨᱮ ᱵᱚᱸᱜᱟ ᱵᱩᱨᱩ ᱠᱚ ᱠᱩᱢᱵᱽᱲᱩᱭᱮᱱᱟ, ᱯᱨᱚᱥᱟᱥᱚᱱᱤᱠ ᱡᱟᱦᱟᱸᱭ ᱟᱥᱟᱢᱤ ᱠᱚ ᱵᱟᱝ ᱟᱨᱮᱥᱴ ᱨᱮᱱᱟᱜ ᱠᱟᱨᱚᱱ ᱪᱮᱫ ᱛᱟᱦᱮᱸ ᱫᱚ ᱠᱟᱱᱟ ᱥᱮ ᱱᱚᱰᱮ ᱯᱚᱞᱤᱴᱤᱠᱟᱞ ᱯᱨᱮᱥᱚᱨ ᱢᱮᱱᱟᱜᱼᱟ? ᱯᱩᱞᱤᱥ ᱫᱚᱵᱤᱱ ᱵᱟᱰᱟᱭ ᱜᱮᱭᱟ, ᱱᱩᱠᱩ ᱫᱚ ᱨᱟᱡᱽᱱᱤᱛᱤ ᱨᱮᱱᱟᱜ ᱯᱨᱮᱥᱚᱨ ᱨᱮ ᱢᱮᱱᱟᱜ ᱠᱚᱣᱟ᱾ ᱛᱮᱦᱮᱧ ᱫᱚ ᱡᱟᱦᱟᱸ ᱛᱤᱱᱟᱹᱜ ᱜᱮ ᱱᱩᱠᱩ ᱨᱟᱡᱽᱱᱤᱛᱤ ᱨᱮᱱ ᱱᱩᱠᱩ ᱫᱚ ᱜᱩᱞᱟᱹᱢ ᱠᱚ ᱥᱟᱡᱟᱣ ᱟᱠᱟᱱᱟ᱾ ᱛᱮᱦᱮᱧ ᱟᱵᱚᱣᱟᱜ ᱠᱟᱛᱷᱟ ᱫᱚ ᱵᱟᱠᱚ ᱟᱸᱡᱚᱢᱟ᱾ ᱛᱮᱦᱮᱧ ᱩᱱᱠᱩᱣᱟᱜ ᱛᱮ ᱟᱠᱚᱣᱟᱜ ᱨᱳᱴᱤ ᱵᱤᱴᱤ ᱡᱚᱛᱚᱣᱟᱜ ᱛᱟᱠᱚ ᱪᱟᱞᱟᱜ ᱠᱟᱱᱟ᱾ ᱚᱱᱟᱛᱮ ᱛᱮᱦᱮᱧ ᱟᱵᱚ ᱵᱟᱵᱚ ᱡᱩᱢᱤᱫᱚᱜ ᱠᱷᱟᱱ ᱱᱚᱣᱟ ᱨᱮᱱᱟᱜ ᱟᱨ ᱩᱯᱟᱹᱭ ᱫᱚ ᱵᱟᱹᱱᱩᱜᱼᱟ᱾ ᱡᱩᱢᱤᱫ ᱛᱮᱜᱮ ᱦᱩᱭᱩᱜᱼᱟ, ᱟᱨ ᱡᱩᱢᱤᱫ ᱞᱮᱱᱠᱷᱟᱱ ᱵᱚ ᱡᱤᱛᱠᱟᱹᱨᱚᱜ ᱜᱮᱭᱟ᱾ ᱛᱮᱦᱮᱧ ᱫᱚ ᱟᱵᱚ ᱡᱩᱫᱤ ᱵᱩᱨᱩ ᱵᱚ ᱪᱟᱞᱟᱜᱼᱟ, ᱱᱤᱨᱤᱦᱚ ᱟᱹᱫᱤᱵᱟᱹᱥᱤ ᱫᱚ ᱨᱚᱦᱚᱲ ᱥᱟᱦᱟᱱᱮ ᱟᱹᱜᱩᱭ ᱨᱮᱦᱚᱸᱭ ᱟᱨᱮᱥᱴᱮᱭᱟ᱾ ᱡᱩᱫᱤ ᱡᱟᱦᱟᱸ ᱨᱮ ᱵᱟᱡᱟᱨ ᱱᱟᱜᱟᱨ ᱨᱮ ᱧᱤᱫᱟᱹ ᱧᱩᱛᱟᱹᱭ ᱧᱟᱢᱮᱭᱟ, ᱟᱹᱫᱤᱵᱟᱹᱥᱤ ᱫᱚ ᱚᱱᱟ ᱛᱮᱦᱚᱸᱭ ᱟᱨᱮᱥᱟ ᱠᱚᱞᱥᱟ ᱢᱟᱸᱜᱟᱞᱮᱭᱟᱭ᱾ ᱢᱮᱱᱠᱷᱟᱱ ᱛᱮᱦᱮᱧ ᱱᱚᱣᱟ ᱫᱚ ᱡᱩᱢᱤᱫ ᱨᱮᱭᱟᱜ ᱚᱵᱷᱟᱵᱽ ᱠᱟᱱᱟ᱾ ᱨᱟᱡᱽᱱᱤᱛᱤ ᱨᱮ ᱡᱟᱦᱟᱸ ᱛᱤᱱᱟᱹᱜ ᱟᱵᱚᱨᱮᱱ ᱦᱚᱲ ᱢᱮᱱᱟᱜ ᱠᱚᱣᱟ, ᱩᱱᱠᱩ ᱫᱚ ᱡᱚᱛᱚ ᱯᱟᱨᱴᱤ ᱨᱮᱱ ᱜᱩᱞᱟᱹᱢ ᱠᱚ ᱵᱮᱱᱟᱣ ᱟᱠᱟᱱᱟ᱾ ᱛᱮᱦᱮᱧ ᱫᱚ ᱟᱹᱫᱤᱵᱟᱹᱥᱤ ᱥᱤᱴ ᱠᱷᱚᱱ ᱟᱵᱚ ᱟᱹᱫᱤᱵᱟᱹᱥᱤᱭᱟᱜ ᱵᱷᱳᱴ ᱛᱮ ᱩᱱᱠᱩ ᱠᱚ ᱡᱤᱛᱠᱟᱹᱨᱚᱜ ᱠᱟᱱᱟ᱾ ᱟᱹᱫᱤᱵᱟᱹᱥᱤᱭᱟᱜ ᱫᱩᱠ ᱫᱚᱨᱚᱫ ᱠᱟᱛᱷᱟ ᱠᱚ ᱨᱚᱲ ᱠᱷᱟᱹᱛᱤᱨ ᱟᱫᱚ ᱛᱮᱦᱮᱧ ᱟᱵᱚᱨᱮᱱ ᱮᱢᱮᱞᱮ, ᱮᱢᱯᱤ ᱵᱤᱫᱷᱟᱱ ᱥᱚᱵᱷᱟ ᱪᱮ ᱞᱳᱠ ᱥᱚᱵᱷᱟ ᱨᱮ ᱵᱟᱠᱚ ᱨᱚᱲᱮᱫ ᱠᱟᱨᱚᱱ ᱛᱮ ᱛᱮᱦᱮᱧ ᱟᱹᱫᱤᱵᱟᱹᱥᱤ ᱱᱩᱱᱟᱹᱜ ᱠᱚ ᱱᱟᱦᱟᱪᱟᱨᱮᱫ ᱵᱚᱱᱟ᱾ ᱨᱟᱥᱴᱨᱚᱯᱚᱛᱤ ᱛᱮᱦᱮᱧ ᱢᱮᱱᱟᱭᱟ ᱫᱨᱚᱯᱚᱫᱤ ᱢᱩᱨᱢᱩ, ᱢᱤᱫᱴᱟᱝ ᱮᱛᱚᱦᱚᱵ ᱱᱟᱜᱚᱨᱤᱠ ᱞᱮᱠᱟᱛᱮ ᱛᱮᱦᱮᱧ ᱩᱱᱤ ᱱᱚᱣᱟ ᱠᱷᱚᱵᱚᱨ ᱵᱟᱭ ᱵᱟᱲᱟᱭᱟ᱾ ᱟᱵᱚ ᱩᱱᱟᱹᱜ ᱡᱮ ᱦᱟᱡᱟᱨ ᱦᱟᱡᱟᱨ ᱢᱮᱢᱳᱨᱮᱱᱰᱟᱢ ᱵᱚ ᱮᱢᱟᱭ ᱠᱟᱱᱟ, ᱪᱮᱫᱟᱜ ᱩᱱᱤᱭ ᱛᱷᱤᱨ ᱟᱠᱟᱱᱟ? ᱩᱱᱤ ᱦᱚᱸ ᱛᱮᱦᱮᱧ ᱚᱠᱚᱭ ᱯᱟᱨᱴᱤ ᱪᱚ ᱜᱩᱞᱟᱹᱢᱮ ᱦᱩᱭ ᱟᱠᱟᱱᱟ᱾ ᱡᱩᱫᱤ ᱦᱩᱱᱟᱹᱝ ᱚᱨᱤᱡᱤᱱᱟᱞ ᱟᱹᱫᱤᱵᱟᱹᱥᱤ ᱦᱩᱭ ᱠᱚᱜᱼᱟᱭ, ᱤᱱᱟᱹ ᱠᱷᱟᱱ ᱫᱚ ᱱᱩᱭ ᱦᱚᱸ ᱛᱮᱦᱮᱧ ᱥᱚᱨᱠᱟᱨ ᱦᱩᱱᱟᱹᱝ ᱚᱞ ᱠᱟᱛᱮ ᱮᱢᱟᱭᱟ, ᱟᱹᱫᱤᱵᱟᱹᱥᱤ ᱪᱮᱛᱟᱱ ᱨᱮ ᱱᱚᱝᱠᱟ ᱦᱟᱢᱞᱟ ᱦᱩᱭᱩᱜ ᱠᱟᱱᱟ, ᱪᱮᱫᱟᱜ ᱟᱯᱮ ᱱᱚᱣᱟ ᱨᱮ ᱮᱠᱥᱚᱱ ᱵᱟᱯᱮ ᱦᱟᱛᱟᱣᱟ? ᱞᱚᱜᱚᱱ ᱟᱯᱮ ᱨᱮᱱ ᱯᱩᱞᱤᱥ ᱯᱨᱚᱥᱟᱥᱚᱱ ᱱᱚᱣᱟ ᱛᱩᱨᱟᱹᱱᱛ ᱱᱚᱣᱟ ᱠᱟᱹᱢᱤ ᱞᱟᱹᱜᱤᱫ ᱚᱱᱟ ᱯᱮ ᱵᱷᱮᱡᱟ ᱠᱚᱯᱮ᱾ ᱟᱫᱚ ᱱᱚᱝᱠᱟ ᱵᱟᱭ ᱦᱩᱭᱩᱜ ᱠᱟᱱᱟ, ᱠᱟᱨᱚᱱ ᱟᱵᱚ ᱫᱚ ᱡᱟᱦᱟᱸ ᱛᱤᱱᱟᱹᱜ ᱜᱮ ᱢᱟᱨᱟᱝ ᱟᱠᱟᱱ, ᱩᱱᱤ ᱫᱚ ᱢᱟᱨᱟᱝ ᱜᱤᱰᱤ, ᱱᱚᱣᱟ ᱜᱮᱠᱚ ᱢᱮᱛᱟᱜᱼᱟ ᱢᱟᱨᱟᱝ ᱜᱤᱰᱤ᱾ ᱟᱨ ᱱᱩᱠᱩ ᱫᱚ ᱪᱮᱫ ᱦᱚᱸ ᱱᱤᱡᱚᱨᱟᱜ ᱫᱚ ᱵᱟᱠᱚ ᱠᱟᱹᱢᱤᱭᱟ᱾ ᱦᱟᱯᱮᱱ ᱫᱤᱱ ᱨᱮ ᱚᱱᱠᱟᱱᱟᱜ ᱪᱮᱫ ᱵᱤᱠᱚᱞᱯᱚ ᱵᱩᱫᱷᱤ ᱢᱮᱱᱟᱜᱼᱟ ᱥᱮ ᱵᱟᱝᱯᱮ ᱯᱟᱧᱪᱟᱣ ᱟᱠᱟᱫᱟ? ᱪᱮᱫ ᱢᱮᱱᱟᱜᱼᱟ ᱵᱤᱠᱚᱞᱯᱚ ᱵᱩᱫᱷᱤ? ᱵᱤᱠᱚᱞᱯᱚ ᱵᱩᱫᱷᱤ ᱫᱚ ᱱᱚᱣᱟ ᱠᱟᱱ ᱜᱮᱭᱟ, ᱱᱤᱛᱚᱜ ᱥᱟᱱᱟᱢ ᱟᱹᱫᱤᱵᱟᱹᱥᱤ ᱵᱚ ᱡᱩᱢᱤᱫᱚᱜᱼᱟ᱾ ᱟᱵᱚᱣᱟᱜ ᱱᱚᱜᱼᱚᱭ ᱡᱮ ᱡᱟᱹᱛᱤ ᱫᱩᱞᱟᱹᱲ, ᱫᱷᱚᱨᱚᱢ ᱫᱩᱞᱟᱹᱲ, ᱡᱟᱦᱮᱨ ᱫᱩᱞᱟᱹᱲ, ᱵᱚᱸᱜᱟ ᱵᱩᱨᱩ ᱫᱩᱞᱟᱹᱲ ᱛᱮ ᱟᱵᱚ ᱵᱚ ᱡᱩᱢᱤᱫᱚᱜᱼᱟ᱾ ᱟᱨ ᱡᱩᱢᱤᱫ ᱠᱟᱛᱮ ᱟᱵᱚ ᱱᱚᱝᱠᱟ ᱵᱚ ᱟᱱᱫᱳᱞᱚᱱᱟ, ᱮᱠᱫᱚᱢ ᱡᱮᱢᱚᱱ ᱥᱚᱨᱠᱟᱨ ᱟᱭ ᱦᱤᱞᱟᱹᱣ ᱩᱛᱟᱹᱨᱚᱜ ᱢᱟ᱾ ᱡᱮᱢᱚᱱ ᱟᱵᱚ ᱵᱚ ᱢᱮᱱᱟ, ᱚᱱᱤᱨᱫᱤᱥᱴᱚ ᱠᱟᱞᱚ ᱟᱞᱮ ᱱᱚᱣᱟ ᱨᱳᱰ ᱨᱟᱥᱛᱟ ᱨᱮᱞᱮ ᱫᱩᱲᱩᱵᱼᱟ, ᱡᱟᱦᱟᱸ ᱛᱤᱱ ᱵᱷᱳᱨ ᱟᱞᱮᱭᱟᱜ ᱫᱷᱚᱨᱚᱢ ᱵᱟᱧᱪᱟᱣ ᱨᱮᱱᱟᱜ ᱠᱟᱛᱷᱟ ᱵᱟᱯᱮ ᱨᱚᱲ ᱟᱠᱟᱫ, ᱜᱷᱳᱥᱚᱱᱟ ᱟᱠᱟᱫ, ᱤᱱ ᱵᱷᱳᱨ ᱟᱞᱮ ᱵᱟᱞᱮ ᱥᱟᱦᱟᱜᱼᱟ᱾ ᱱᱚᱣᱟ ᱛᱮ ᱮᱱᱟᱝ ᱵᱚ ᱥᱟᱥᱚᱱ ᱠᱚᱣᱟ᱾ ᱮᱠᱟᱞ, ᱥᱟᱶ ᱥᱟᱶᱛᱮ ᱱᱤᱛᱚᱜ ᱟᱵᱚ ᱠᱚ ᱥᱟᱞᱟᱜ ᱛᱮ ᱢᱮᱱᱟᱜ ᱠᱤᱱᱟ ᱱᱟᱨᱟᱭᱚᱱ ᱰᱤᱦᱤ ᱨᱮᱱ ᱢᱟᱹᱡᱷᱤ ᱵᱟᱵᱟ ᱛᱟᱹᱠᱤᱱ, ᱡᱟᱦᱟᱸ ᱱᱟᱨᱟᱭᱚᱱ ᱢᱩᱨᱢᱩ ᱜᱚᱢᱠᱮ ᱛᱟᱹᱠᱤᱱ᱾ ᱜᱚᱢᱠᱮ ᱡᱚᱦᱟᱨ᱾ ᱡᱚᱦᱟᱨ ᱜᱚᱢᱠᱮ᱾ ᱛᱮᱦᱮᱧ ᱵᱚᱸᱜᱟ ᱠᱚ ᱠᱩᱢᱵᱽᱲᱩ ᱠᱟᱱᱟ, ᱯᱩᱞᱤᱥ ᱯᱨᱚᱥᱟᱥᱚᱱ ᱛᱷᱤᱨ ᱨᱮ ᱢᱮᱱᱟᱜᱼᱟ᱾ ᱱᱚᱣᱟ ᱟᱹᱰᱤ ᱫᱩᱨᱵᱷᱟᱜᱽᱭᱚ ᱨᱮᱱᱟᱜ ᱠᱟᱛᱷᱟ ᱠᱟᱱᱟ ᱜᱚᱢᱠᱮ᱾ ᱱᱚᱣᱟ ᱫᱚ ᱡᱟᱱᱵᱩᱡᱽ ᱠᱟᱛᱮ, ᱵᱟᱰᱟᱭ ᱠᱟᱛᱮ ᱜᱮ ᱱᱩᱠᱩ ᱯᱩᱞᱤᱥ ᱯᱨᱚᱥᱟᱥᱚᱱ ᱱᱚᱜᱼᱚᱭ ᱡᱮ ᱞᱤᱠᱷᱤᱛ ᱵᱚ ᱮᱢᱟᱫ ᱠᱚᱣᱟ, ᱪᱮᱫ ᱦᱚᱸ ᱵᱟᱠᱚ ᱛᱚᱫᱚᱱᱛᱚ ᱞᱮᱜᱼᱟ, ᱪᱮᱫ ᱤᱱᱠᱩᱭᱟᱨᱤ ᱦᱚᱸ ᱵᱟᱝ ᱦᱩᱭ ᱞᱮᱱᱟ᱾ ᱢᱟᱱᱮ ᱟᱵᱚᱣᱟᱜ ᱱᱚᱣᱟ ᱵᱚᱸᱜᱟ ᱵᱩᱨᱩ ᱪᱮᱛᱟᱱ ᱨᱮ, ᱟᱵᱚᱣᱟᱜ ᱛᱮᱦᱮᱧ ᱫᱷᱚᱨᱚᱢ ᱪᱮᱛᱟᱱ ᱨᱮ ᱱᱩᱠᱩ ᱫᱚ ᱪᱮᱫ ᱞᱮᱠᱟ ᱪᱚᱠᱚ ᱧᱮᱞᱮᱜᱼᱟ, ᱱᱚᱣᱟ ᱵᱤᱪᱟᱹᱨ ᱨᱮᱱᱟᱜ ᱠᱟᱛᱷᱟ ᱠᱟᱱᱟ᱾ ᱤᱧ ᱫᱩᱧ ᱵᱩᱡᱷᱟᱹᱣ ᱧᱟᱢᱮᱜᱼᱟ ᱡᱮ ᱟᱵᱚ ᱫᱚ ᱱᱩᱠᱩ ᱫᱚ ᱡᱟᱱᱣᱟᱨ ᱞᱮᱠᱟ ᱠᱚ ᱧᱮᱞᱮᱫ ᱵᱚᱱᱟ᱾ ᱟᱵᱚᱨᱮᱱ ᱵᱚᱸᱜᱟ ᱵᱩᱨᱩ ᱦᱚᱸ ᱱᱩᱠᱩ ᱫᱚ ᱵᱟᱹᱭᱨᱤ ᱞᱮᱠᱟ ᱥᱮ ᱵᱷᱩᱛ ᱞᱮᱠᱟ ᱠᱚ ᱧᱮᱞᱮᱫ ᱠᱚᱣᱟ᱾ ᱚᱱᱟᱛᱮ ᱛᱮᱦᱮᱧ ᱟᱵᱚ ᱵᱚ ᱫᱟᱹᱵᱤ ᱠᱮᱫ ᱨᱮᱦᱚᱸ ᱜᱮ, ᱟᱨ ᱫᱟᱹᱵᱤ ᱫᱚ ᱱᱚᱝᱠᱟ ᱦᱚᱸᱵᱚ ᱫᱟᱹᱵᱤ ᱠᱮᱭᱟ, ᱟᱭᱢᱟ ᱟᱹᱛᱩ ᱠᱷᱚᱱ ᱦᱚᱸ ᱵᱟᱠᱷᱟᱱ ᱥᱚᱝᱜᱚᱴᱷᱚᱱ ᱥᱮᱫ ᱠᱷᱚᱱ ᱦᱚᱸ ᱛᱷᱟᱱᱟ ᱨᱮᱵᱚ ᱮᱢ ᱠᱮᱜᱼᱟ, ᱡᱤᱞᱟ ᱯᱨᱚᱥᱟᱥᱚᱱ ᱵᱚ ᱮᱢᱟᱫ ᱠᱚᱣᱟ, ᱢᱩᱠᱠᱷᱚ ᱢᱚᱱᱛᱨᱤ ᱦᱚᱸᱵᱚ ᱮᱢᱟᱫ ᱫᱮᱭᱟ, ᱛᱮᱦᱮᱧᱟᱜ ᱨᱟᱥᱴᱨᱚᱯᱚᱛᱤ ᱦᱚᱸᱵᱚ ᱮᱢᱟᱫ ᱫᱮᱭᱟ᱾ ᱢᱮᱱᱠᱷᱟᱱ ᱱᱚᱜᱼᱚᱭ ᱡᱮ ᱢᱩᱠᱠᱷᱚ ᱢᱚᱱᱛᱨᱤ ᱫᱷᱟᱹᱨᱤᱡ ᱵᱚ ᱮᱢ ᱟᱠᱟᱫᱼᱟ, ᱪᱟᱞᱟᱣᱮᱱ 8-10 ᱫᱤᱱ ᱢᱟᱲᱟᱝ ᱠᱷᱚᱱ ᱵᱚ ᱮᱢ ᱟᱹᱜᱩ ᱟᱠᱟᱫᱼᱟ, ᱯᱷᱮᱵᱽᱨᱩᱣᱟᱨᱤ ᱢᱟᱥᱚ ᱠᱷᱚᱱ, ᱱᱤᱛ ᱫᱷᱟᱹᱨᱤᱡ ᱡᱟᱦᱟᱱᱟᱜ ᱤᱱᱠᱩᱣᱟᱨᱤ, ᱡᱟᱦᱟᱱᱟᱜ ᱛᱚᱫᱚᱱᱛᱚ ᱱᱤᱛ ᱫᱷᱟᱹᱨᱤᱡ ᱵᱟᱭ ᱦᱩᱭ ᱟᱠᱟᱱᱟ᱾ ᱟᱨ ᱚᱱᱟ ᱵᱚᱸᱜᱟ ᱵᱩᱨᱩ ᱨᱮᱦᱚᱸ ᱱᱮᱭᱟᱭ ᱵᱟᱵᱚᱱ ᱧᱟᱢᱟ᱾ ᱛᱚᱫᱚᱱᱛᱚ ᱨᱮᱱᱟᱜ ᱪᱮᱫ ᱯᱚᱞᱤᱴᱤᱠᱟᱞ ᱱᱚᱰᱮ ᱪᱮᱫ ᱪᱟᱞᱟᱜ ᱠᱟᱱᱟ ᱠᱤ, ᱯᱨᱮᱥᱚᱨ ᱪᱟᱞᱟᱜ ᱠᱟᱱᱟ ᱠᱤ, ᱟᱞᱚ ᱠᱚ ᱛᱚᱫᱚᱱᱛᱚᱭ ᱢᱟ, ᱟᱞᱚ ᱡᱟᱦᱟᱸ ᱞᱮᱠᱟ ᱟᱹᱫᱤᱵᱟᱹᱥᱤ ᱫᱚ ᱟᱹᱫᱤᱵᱟᱹᱥᱤ ᱞᱮᱠᱟ ᱛᱟᱦᱮᱸ ᱦᱚᱪᱚᱱᱚᱜ ᱠᱚ, ᱡᱟᱦᱟᱸ ᱵᱤᱨ ᱡᱟᱱᱣᱟᱨ ᱞᱮᱠᱟ? ᱱᱚᱣᱟ ᱫᱚ ᱱᱤᱥᱪᱤᱛ ᱵᱷᱟᱵᱽ ᱨᱮ ᱦᱩᱭᱩᱜ ᱠᱟᱱᱟ᱾ ᱱᱚᱜᱼᱚᱭ ᱡᱮ ᱟᱵᱚ ᱱᱤᱛᱚᱜ ᱵᱟᱝ ᱛᱚᱫᱚᱱᱛᱚ ᱞᱮᱱᱟ, ᱱᱚᱰᱮ ᱫᱚ ᱨᱟᱡᱽᱱᱤᱛᱤ ᱯᱨᱮᱥᱚᱨ ᱱᱤᱦᱟᱹᱛᱤ ᱛᱟᱦᱮᱱ ᱠᱟᱱᱟ᱾ ᱟᱫᱚ ᱱᱚᱜᱼᱚᱭ ᱡᱮ ᱨᱟᱡᱽᱱᱤᱛᱤ ᱯᱨᱮᱥᱚᱨ ᱪᱮᱫ ᱞᱮᱠᱟ ᱛᱟᱦᱮᱱ ᱠᱟᱱᱟ, ᱡᱮ ᱱᱩᱠᱩ ᱟᱹᱫᱤᱵᱟᱹᱥᱤ ᱫᱚᱠᱚ ᱦᱤᱱᱫᱩ ᱦᱚᱪᱚᱱᱚᱜ, ᱱᱩᱠᱩ ᱫᱚᱠᱚ ᱠᱷᱨᱤᱥᱴᱟᱱ ᱦᱚᱪᱚᱱᱚᱜ, ᱱᱩᱠᱩ ᱫᱚ ᱡᱟᱦᱟᱱ ᱠᱚᱜᱮ ᱠᱚ ᱵᱚᱸᱜᱟ ᱟᱠᱚ ᱢᱟ, ᱟᱠᱚᱨᱮᱱ ᱵᱚᱸᱜᱟ ᱵᱩᱨᱩ ᱫᱚᱠᱚ ᱟᱹᱠᱷᱨᱤᱧᱮᱱ ᱠᱚ ᱠᱩᱢᱵᱽᱲᱩᱭᱮᱱ, ᱱᱚᱣᱟ ᱫᱚ ᱪᱮᱫ ᱦᱚᱸ ᱟᱵᱚ ᱫᱚ ᱵᱟᱵᱚᱱ ᱪᱤᱠᱟᱹᱭᱟ᱾ ᱟᱫᱚ ᱱᱚᱝᱠᱟ ᱫᱚ ᱨᱟᱡᱽᱱᱤᱛᱤᱠ ᱢᱟᱢᱞᱟ ᱪᱟᱞᱟᱜ ᱠᱟᱱᱟ, ᱱᱚᱣᱟ ᱫᱚ ᱟᱠᱚ ᱠᱚ ᱯᱨᱮᱥᱚᱨ ᱟᱠᱟᱫ, ᱵᱟᱠᱷᱟᱱ ᱱᱚᱝᱠᱟ ᱫᱚ ᱥᱚᱲᱚᱡᱚᱱᱛᱨᱚ ᱪᱟᱞᱟᱜ ᱠᱟᱱᱟ, ᱟᱹᱰᱤ ᱜᱟᱹᱦᱤᱨ ᱥᱚᱲᱚᱡᱚᱱᱛᱨᱚ ᱠᱟᱱᱟ, ᱚᱱᱟ ᱵᱩᱡᱷᱟᱹᱣ ᱨᱮᱱᱟᱜ ᱠᱟᱨᱚᱱ ᱢᱮᱱᱟᱜᱼᱟ᱾ ᱟᱫᱚ ᱱᱚᱣᱟ ᱛᱮᱦᱮᱧ ᱟᱵᱚ ᱥᱚᱢᱟᱫᱷᱟᱱ ᱦᱟᱛᱟᱣ ᱞᱟᱹᱜᱤᱫ ᱠᱷᱟᱱ, ᱱᱚᱣᱟ ᱨᱮ ᱛᱮᱦᱮᱧ ᱟᱵᱚ ᱡᱟᱸᱪ ᱦᱚᱪᱚ ᱞᱟᱹᱜᱤᱫ, ᱛᱚᱫᱚᱱᱛᱚ ᱦᱚᱪᱚ ᱞᱟᱹᱜᱤᱫ ᱥᱤᱵᱤᱟᱭ ᱠᱚ ᱱᱮᱭᱟᱭ ᱧᱟᱢ ᱞᱟᱹᱜᱤᱫ ᱫᱚ ᱟᱵᱚ ᱱᱤᱛᱚᱜ ᱡᱩᱢᱤᱫ ᱜᱮ ᱛᱟᱵᱚᱱ ᱮᱠᱢᱟᱛᱨᱚ ᱦᱚᱨ᱾ ᱮᱠᱟᱞ, ᱟᱯᱮ ᱡᱟᱦᱮᱨ ᱜᱟᱲ ᱨᱮ ᱡᱟᱦᱟᱸ ᱞᱮᱠᱟ ᱵᱚᱸᱜᱟ ᱠᱩᱢᱵᱽᱲᱩᱭᱮᱱᱟ, ᱛᱤᱱᱟᱹᱜ ᱫᱤᱱ ᱯᱚᱨᱮ ᱟᱯᱮ ᱯᱮ ᱮᱢ ᱠᱮᱜᱼᱟ ᱮᱯᱷᱟᱭᱟᱨ ᱯᱩᱞᱤᱥ ᱴᱷᱮᱱ? ᱡᱟᱣ ᱰᱮᱴ ᱢᱟ ᱵᱟᱹᱞᱤᱧ ᱩᱭᱦᱟᱹᱨᱮᱜᱼᱟ, ᱜᱷᱚᱴᱚᱱᱟ ᱟᱞᱮ 21 ᱛᱟᱹᱨᱤᱠᱷ ᱦᱩᱭᱮᱱᱟ ᱟᱞᱮᱭᱟᱜ ᱡᱟᱦᱮᱨ ᱜᱟᱲ ᱨᱮ᱾ 21 ᱠᱷᱚᱱ ᱯᱨᱟᱭ 4 ᱥᱮ 5 ᱫᱤᱱ ᱯᱚᱨᱮ ᱠᱷᱟᱱ ᱜᱮ ᱟᱞᱮ ᱞᱳᱠᱟᱞ ᱛᱷᱟᱱᱟ, ᱡᱷᱟᱨᱯᱩᱠᱷᱩᱨᱤᱭᱟᱹ ᱛᱷᱟᱱᱟ ᱨᱤᱱᱤᱡ ᱟᱭᱟᱭᱥᱤ ᱞᱮ ᱮᱢᱟᱫ ᱫᱮᱭᱟ᱾ ᱡᱮ ᱩᱱᱟᱹᱜ ᱪᱟᱯ ᱞᱮ ᱰᱮᱨᱤ ᱠᱮᱫᱟ᱾ ᱟᱫᱚ ᱟᱨ ᱪᱮᱫ ᱯᱨᱳᱜᱨᱟᱢ ᱪᱚ ᱛᱟᱦᱮᱸ ᱠᱟᱱᱟ, ᱟᱹᱞᱤᱧ ᱡᱮ ᱢᱟᱢᱟ ᱢᱟᱹᱡᱷᱤ ᱦᱟᱲᱟᱢ ᱦᱚᱸ ᱠᱟᱱ ᱜᱮᱭᱟᱞᱤᱧ, ᱟᱨ ᱟᱹᱞᱤᱧ ᱜᱮᱞᱤᱧ ᱦᱟᱱᱛᱮ ᱱᱟᱛᱮ ᱧᱚᱜ ᱮᱱ ᱠᱷᱟᱱ ᱚᱱᱟ ᱯᱨᱳᱜᱨᱟᱢ ᱤᱫᱤ ᱠᱟᱛᱮ, ᱡᱟᱦᱟᱸ ᱯᱚᱨᱮ ᱟᱹᱛᱩ ᱨᱮ ᱜᱟᱞᱢᱟᱨᱟᱣ ᱫᱚ ᱦᱩᱭᱮᱱ ᱜᱮᱭᱟ, ᱟᱨᱦᱚᱸ ᱡᱟᱦᱮᱨ ᱵᱚᱸᱜᱟ ᱢᱟ ᱵᱟᱦᱟ ᱵᱚᱸᱜᱟ ᱛᱟᱦᱮᱸ ᱠᱟᱱ ᱜᱮᱭᱟ, ᱚᱱᱟᱛᱮ ᱵᱟᱨᱥᱤᱧ ᱯᱮ ᱢᱟᱦᱟ ᱫᱚ ᱠᱚᱴᱟᱣᱮᱱ ᱜᱮᱭᱟ᱾ ᱢᱮᱱᱠᱷᱟᱱ ᱛᱮᱦᱮᱧ ᱚᱱᱟ ᱠᱷᱟᱹᱛᱤᱨ ᱛᱮ ᱫᱮᱨᱤ ᱧᱚᱜ ᱮᱱᱟ ᱵᱟᱨᱥᱤᱧ ᱯᱮ ᱢᱟᱦᱟ, ᱵᱟᱠᱷᱟᱱ ᱟᱞᱮ ᱫᱚ ᱛᱤᱥ ᱜᱷᱚᱴᱚᱱᱟ ᱦᱩᱭ ᱠᱟᱱᱟ ᱤᱱᱟᱹ ᱵᱟᱲᱟᱭ ᱦᱤᱞᱳᱜ ᱜᱮ ᱟᱹᱞᱤᱧ ᱫᱚᱞᱤᱧ ᱢᱮᱱ ᱞᱮᱜᱼᱟ, ᱜᱟᱯᱟᱞᱢᱟᱨᱟᱣ ᱞᱮᱜᱼᱟ ᱞᱮ ᱡᱮ ᱜᱟᱯᱟ ᱜᱮ ᱱᱚᱣᱟ ᱨᱮᱱᱟᱜ ᱮᱯᱷᱟᱭᱟᱨ ᱫᱚ ᱟᱵᱚ ᱵᱚ ᱮᱢᱟ᱾ ᱡᱩᱫᱤ ᱥᱚᱨᱠᱟᱨ ᱡᱩᱫᱤ ᱵᱟᱭ ᱟᱸᱡᱚᱢ ᱠᱷᱟᱱ ᱫᱚ, ᱡᱟᱦᱟᱸᱭ ᱟᱥᱟᱢᱤ ᱠᱚ ᱵᱟᱭ ᱟᱨᱮᱥᱴ ᱠᱚ ᱠᱷᱟᱱ ᱫᱚ ᱪᱮᱫ ᱚᱱᱠᱟ ᱢᱮᱱᱟᱜᱼᱟ ᱢᱟᱲᱟᱝ ᱥᱮᱫ? ᱚᱱᱟ ᱫᱚ ᱩᱱ ᱫᱤᱱ ᱠᱷᱚᱱ ᱦᱚᱸᱵᱚ ᱫᱟᱹᱵᱤ ᱟᱹᱜᱩ ᱟᱠᱟᱫ, ᱛᱮᱦᱮᱧ ᱦᱚᱸᱵᱚ ᱫᱟᱹᱵᱤ ᱟᱹᱜᱩ ᱟᱠᱟᱫ᱾ ᱡᱩᱫᱤ ᱛᱮᱦᱮᱧ ᱱᱩᱠᱩ ᱠᱩᱢᱵᱽᱲᱩ ᱥᱟᱵ ᱞᱟᱹᱜᱤᱫ ᱫᱚ ᱥᱤᱵᱤᱟᱭ ᱛᱚᱫᱚᱱᱛᱚ ᱫᱚᱨᱠᱟᱨ᱾ ᱡᱩᱫᱤ ᱱᱚᱣᱟ ᱥᱤᱵᱤᱟᱭ ᱛᱚᱫᱚᱱᱛᱚ ᱥᱚᱨᱠᱟᱨ ᱵᱟᱭ ᱦᱩᱭᱟ, ᱛᱤᱱᱟᱹᱜ ᱫᱤᱱ ᱵᱷᱤᱛᱤᱨ ᱨᱮ? ᱢᱤᱫ ᱪᱟᱸᱫᱚ ᱵᱷᱤᱛᱨᱤ ᱨᱮ᱾ ᱟᱨ ᱵᱚ ᱞᱟᱜᱟᱛᱟᱨ ᱵᱚ ᱰᱤᱢᱟᱱᱰ ᱟᱹᱜᱩ ᱟᱠᱟᱫᱼᱟ, ᱢᱟᱱᱮ ᱱᱚᱜᱼᱚᱭ ᱛᱮᱦᱮᱧ ᱢᱟᱱᱮ 25 ᱛᱟᱹᱨᱤᱠᱷ, 25 ᱮᱯᱨᱤᱞ ᱫᱷᱟᱹᱨᱤᱡ ᱛᱮ ᱡᱩᱫᱤ ᱥᱤᱵᱤᱟᱭ ᱛᱚᱫᱚᱱᱛᱚ ᱵᱟᱭ ᱦᱩᱭᱩᱜᱼᱟ, ᱫᱳᱥᱤ ᱠᱚ ᱵᱟᱭ ᱪᱤᱱᱦᱟᱹᱣ ᱠᱚᱣᱟ, ᱵᱟᱭ ᱪᱤᱱᱦᱟᱹᱣ ᱠᱚᱣᱟ, ᱟᱨ ᱩᱱᱠᱩ ᱪᱮᱛᱟᱱ ᱨᱮ ᱠᱟᱨᱡᱟᱱᱩᱥᱴᱷᱟᱱ ᱵᱟᱭ ᱦᱟᱛᱟᱣᱟ, ᱮᱱᱠᱷᱟᱱ ᱫᱚ ᱱᱚᱜᱼᱚᱭ ᱡᱟᱦᱟᱸ ᱵᱚ ᱠᱟᱹᱢᱤ ᱠᱟᱱᱟ, ᱟᱹᱛᱩ ᱟᱹᱛᱩ ᱪᱟᱞᱟᱣ ᱠᱟᱛᱮ ᱦᱚᱲ ᱵᱚ ᱡᱩᱢᱤᱫ ᱠᱚᱣᱟ ᱵᱚ, ᱡᱟᱜᱽᱣᱟᱨ ᱠᱚᱣᱟ ᱵᱚ, ᱡᱩᱢᱤᱫ ᱠᱟᱛᱮ ᱛᱮᱦᱮᱧ ᱟᱵᱚ ᱨᱟᱡᱽ ᱨᱟᱥᱛᱟ ᱵᱚ ᱟᱬᱜᱚᱱᱟ, ᱫᱷᱟᱨᱱᱟ ᱦᱚᱸᱵᱚ ᱫᱩᱲᱩᱵᱼᱟ, ᱟᱨ ᱱᱩᱠᱩ ᱡᱟᱦᱟᱸ ᱨᱟᱡᱽᱱᱤᱛᱤᱠ ᱯᱚᱫᱽ ᱨᱮ ᱢᱮᱱᱟᱜ ᱠᱚ, ᱥᱟᱝᱵᱤᱫᱷᱟᱱᱤᱠ ᱯᱚᱫᱽ ᱨᱮ, ᱵᱤᱫᱷᱟᱭᱚᱠ, ᱥᱟᱝᱥᱚᱫ, ᱮᱢᱮᱞᱮ, ᱮᱢᱯᱤ, ᱢᱩᱠᱷᱭᱚᱢᱚᱱᱛᱨᱤ, ᱨᱟᱥᱴᱨᱚᱯᱚᱛᱤ ᱫᱷᱟᱹᱨᱤᱡ ᱦᱚᱸ ᱟᱵᱚ ᱩᱱᱠᱩ ᱪᱮᱛᱟᱱ ᱨᱮ ᱵᱤᱨᱳᱫᱷ ᱫᱮᱠᱷᱟᱣ ᱛᱮᱵᱚᱱ ᱵᱚᱲᱦᱮᱜᱼᱟ᱾ ᱟᱨ ᱱᱚᱝᱠᱟ ᱦᱚᱸᱵᱚ ᱵᱤᱨᱳᱫᱷ ᱫᱟᱲᱮᱭᱟᱠᱚᱣᱟ, ᱤᱧᱟᱹᱜ ᱢᱮᱱ ᱫᱚ, ᱤᱧ ᱫᱩᱧ ᱴᱷᱤᱠ ᱡᱩᱛ ᱟᱠᱟᱫᱼᱟ᱾ ᱡᱩᱫᱤ ᱱᱮᱭᱟᱭ ᱵᱟᱝ ᱧᱟᱢᱚᱜ ᱠᱷᱟᱱ ᱫᱚ ᱱᱩᱠᱩ ᱢᱤᱫ ᱥᱮᱨᱢᱟ ᱜᱟᱱ ᱫᱚ ᱞᱟᱜᱟᱛᱟᱨ ᱱᱩᱠᱩᱣᱟᱜ ᱠᱩᱥᱟᱹ ᱯᱩᱛᱲᱤ ᱠᱚ ᱫᱟᱦᱚᱱ ᱠᱟᱛᱮ ᱵᱤᱨᱳᱫᱷ ᱦᱩᱭᱩᱜᱼᱟ᱾ ᱮᱱᱛᱮ ᱨᱮᱦᱚᱸ ᱱᱮᱭᱟᱭ ᱦᱟᱛᱟᱣ ᱦᱩᱭᱩᱜᱼᱟ᱾ ᱟᱵᱚᱨᱮᱱ ᱵᱚᱸᱜᱟ ᱵᱩᱨᱩ ᱡᱟᱦᱟᱸ ᱚᱥᱚᱢᱢᱟᱱ ᱠᱚ ᱦᱩᱭ ᱟᱠᱟᱱᱟ, ᱱᱚᱣᱟ ᱫᱚ ᱟᱹᱰᱤ ᱦᱩᱰᱤᱧ ᱦᱩᱰᱤᱧ ᱢᱟᱢᱞᱟ ᱫᱚ ᱵᱟᱝ ᱠᱟᱱᱟ, ᱟᱹᱰᱤ ᱜᱟᱹᱦᱤᱨ ᱢᱟᱢᱞᱟ ᱠᱟᱱᱟ, ᱟᱹᱰᱤ ᱢᱟᱨᱟᱝ ᱢᱟᱢᱞᱟ ᱠᱟᱱᱟ᱾ ᱟᱨ ᱡᱟᱦᱟᱸᱭ ᱮᱴᱟᱜ ᱫᱷᱚᱨᱚᱢ ᱨᱮᱱ ᱵᱚᱸᱜᱟ ᱵᱩᱨᱩ ᱠᱚ ᱠᱩᱢᱵᱽᱲᱩ ᱞᱮᱱᱠᱷᱟᱱ ᱥᱟᱸᱜᱮ ᱥᱟᱝ ᱡᱟᱸᱪ ᱯᱚᱲᱛᱟᱞ ᱦᱩᱭᱩᱜᱼᱟ, ᱥᱟᱸᱜᱮ ᱥᱟᱝ ᱛᱚᱫᱚᱱᱛᱚ ᱦᱩᱭᱩᱜᱼᱟ᱾ ᱟᱨ ᱚᱸᱰᱮ ᱢᱟ ᱥᱩᱨᱚᱠᱪᱷᱟ ᱞᱟᱹᱜᱤᱫ ᱥᱤᱥᱤᱴᱤᱵᱷᱤ ᱠᱚᱦᱚᱸ ᱠᱚ ᱞᱟᱜᱟᱣ ᱟᱠᱟᱫᱼᱟ᱾ ᱟᱨ ᱚᱱᱟ ᱫᱷᱚᱨᱚᱢ ᱜᱟᱲ ᱠᱚᱦᱚᱸ ᱢᱟᱡᱽ ᱢᱟᱨᱥᱟᱞ ᱞᱟᱹᱜᱤᱫ ᱵᱤᱡᱽᱞᱤ ᱠᱟᱱᱮᱠᱥᱚᱱ, ᱫᱟᱜ ᱠᱟᱱᱮᱠᱥᱚᱱ, ᱵᱟᱣᱩᱱᱰᱟᱨᱤ ᱠᱟᱱᱮᱠᱥᱚᱱ ᱡᱚᱛᱚᱣᱟᱜ ᱢᱮᱱᱟᱜ ᱜᱮᱭᱟ᱾ ᱟᱫᱚ ᱚᱱᱠᱟ ᱫᱷᱚᱨᱚᱢ ᱫᱚ ᱢᱟᱱᱚᱛ ᱦᱚᱸ ᱢᱮᱱᱟᱜ ᱠᱷᱟᱹᱛᱤᱨ ᱟᱫᱚ ᱛᱮᱦᱮᱧ ᱟᱵᱚ ᱚᱱᱟ ᱞᱮᱠᱟ ᱛᱮᱦᱚᱸ ᱵᱚ ᱰᱤᱢᱟᱱᱰᱮᱫ ᱜᱮᱭᱟ ᱡᱮ ᱟᱞᱮᱭᱟᱜ ᱱᱚᱣᱟ ᱫᱷᱚᱨᱚᱢ ᱪᱮᱛᱟᱱ ᱨᱮ ᱱᱚᱝᱠᱟᱱ ᱦᱟᱢᱞᱟ ᱦᱩᱭᱩᱜ ᱠᱟᱱᱟ᱾ ᱱᱤᱛᱚᱜ ᱫᱚ ᱱᱚᱜᱼᱚᱭ ᱟᱨᱦᱚᱸ ᱵᱚ ᱧᱮᱞᱮᱜᱼᱟ, ᱡᱟᱭᱜᱟ ᱡᱟᱭᱜᱟ ᱨᱮ ᱡᱟᱦᱮᱨ ᱜᱟᱲ ᱨᱮᱦᱚᱸ 144 ᱡᱟᱹᱨᱤ ᱟᱠᱟᱱᱟ, ᱵᱟᱠᱚ ᱵᱚᱸᱜᱟ ᱫᱟᱲᱮᱭᱟᱜ ᱠᱟᱱᱟ᱾ ᱡᱟᱭᱜᱟ ᱡᱟᱭᱜᱟ ᱨᱮᱫᱚ ᱫᱷᱚᱨᱚᱢ ᱜᱟᱲ, ᱡᱟᱦᱮᱨ ᱜᱟᱲ ᱛᱟᱵᱚᱱ ᱠᱚ ᱨᱟᱹᱯᱩᱫᱮᱜᱼᱟ, ᱵᱚᱸᱜᱟ ᱵᱩᱨᱩ ᱠᱚ ᱪᱟᱯᱟᱫ ᱜᱤᱰᱤ ᱠᱟᱠᱚ ᱠᱟᱱᱟ᱾ ᱱᱚᱣᱟ ᱠᱚ ᱢᱟᱵᱚᱱ ᱧᱮᱞ ᱟᱹᱜᱩ ᱠᱮᱫ ᱜᱮᱭᱟ᱾ ᱦᱟᱱᱮ 2023 ᱨᱮ ᱢᱟᱨᱟᱝ ᱵᱩᱨᱩᱭ ᱟᱹᱠᱷᱨᱤᱧ ᱮᱱᱟ᱾ ᱟᱫᱚ ᱱᱚᱜᱼᱚᱭ ᱡᱮ ᱟᱵᱚᱣᱟᱜ ᱵᱚᱸᱜᱟ ᱵᱩᱨᱩ ᱪᱮᱛᱟᱱ ᱨᱮ, ᱫᱷᱚᱨᱚᱢ ᱪᱮᱛᱟᱱ ᱨᱮ, ᱡᱟᱦᱮᱨ ᱜᱟᱲ ᱪᱮᱛᱟᱱ ᱨᱮ ᱱᱚᱝᱠᱟ ᱪᱟᱞᱟᱜ ᱠᱟᱱ ᱨᱮᱦᱚᱸ ᱜᱮ ᱛᱮᱦᱮᱧ ᱥᱚᱢᱟᱡᱽ ᱵᱟᱭ ᱵᱤᱪᱟᱹᱨ ᱫᱟᱲᱮᱭᱟᱜ ᱠᱟᱱᱟ᱾ ᱱᱚᱣᱟ ᱜᱮ ᱠᱟᱱᱟ ᱠᱚᱢᱡᱩᱨᱤ, ᱱᱚᱣᱟ ᱜᱮ ᱛᱟᱦᱮᱱ ᱫᱩᱨᱵᱷᱟᱜᱽᱭᱚ᱾ ᱮᱠᱟᱞ, ᱚᱱᱟ ᱠᱚ ᱥᱟᱶ ᱥᱟᱶ ᱱᱚᱰᱮ ᱵᱤᱠᱟᱥ ᱜᱚᱢᱠᱮ ᱛᱟᱹᱠᱤᱱ ᱢᱮᱱᱟᱜ ᱠᱤᱱᱟ᱾ ᱛᱮᱦᱮᱧ ᱛᱤᱱᱟᱹᱜ ᱫᱚᱯᱷᱟ ᱫᱟᱹᱵᱤ ᱟᱛᱮ ᱛᱮᱦᱮᱧ ᱱᱚᱣᱟ ᱡᱟᱦᱟᱸ ᱠᱚᱞᱮᱠᱴᱚᱨ ᱚᱯᱷᱤᱥ ᱢᱟᱲᱟᱝ ᱨᱮ ᱛᱮᱦᱮᱧ ᱫᱷᱟᱨᱱᱟ ᱯᱮ ᱫᱩᱲᱩᱵ? ᱡᱚᱦᱟᱨ᱾ ᱟᱹᱞᱤᱧ ᱢᱟ ᱱᱟᱦᱟᱜ ᱵᱤᱠᱟᱥ ᱪᱚᱱᱫᱨᱚ ᱦᱮᱢᱵᱨᱚᱢ, ᱚᱞ ᱤᱱᱰᱤᱭᱟ ᱢᱟᱹᱡᱷᱤ ᱯᱟᱨᱜᱟᱱᱟ ᱢᱟᱰᱣᱟ, ᱢᱚᱭᱩᱨᱵᱷᱚᱸᱡᱽ ᱥᱚᱵᱷᱟᱯᱚᱛᱤ ᱥᱮᱸᱜᱮᱞ᱾ ᱟᱫᱚ ᱛᱮᱦᱮᱧ ᱫᱚ ᱯᱮᱭᱟ ᱫᱚᱯᱷᱟ ᱫᱟᱹᱵᱤ ᱤᱫᱤ ᱠᱟᱛᱮ ᱱᱚᱰᱮ ᱫᱷᱟᱨᱱᱟ ᱦᱩᱭ ᱞᱮᱱᱟ᱾ ᱯᱩᱭᱞᱩ ᱨᱮᱫᱚ ᱥᱟᱨᱱᱟ ᱫᱷᱚᱨᱚᱢ ᱠᱳᱰ ᱥᱚᱨᱠᱟᱨ ᱥᱮᱫ ᱠᱷᱚᱱ ᱟᱵᱚᱭ ᱮᱢᱟᱵᱚᱱ ᱢᱟ, ᱡᱟᱦᱟᱸ ᱞᱮᱠᱟ ᱢᱚᱬᱮ ᱜᱚᱴᱟᱝ, ᱛᱩᱨᱩᱭ ᱜᱚᱴᱟᱝ ᱫᱷᱚᱨᱚᱢ ᱠᱚ ᱧᱟᱢ ᱟᱠᱟᱫᱼᱟ᱾ ᱫᱚᱥᱟᱨ ᱚᱱᱠᱟᱜᱮ 2023, 5 ᱡᱟᱱᱩᱣᱟᱨᱤ, ᱜᱤᱨᱤᱰᱤ ᱡᱤᱞᱟᱹ ᱨᱮᱱᱟᱜ ᱢᱟᱨᱟᱝ ᱵᱩᱨᱩ ᱯᱟᱨᱚᱥᱱᱟᱛᱷ, ᱡᱟᱦᱟᱸ ᱡᱷᱟᱲᱠᱷᱚᱸᱰ ᱥᱚᱨᱠᱟᱨ ᱦᱮᱢᱚᱱᱛ ᱥᱚᱨᱮᱱ ᱚᱞ ᱠᱟᱛᱮ ᱠᱤᱱ ᱮᱢᱟᱫ ᱠᱚᱣᱟ ᱡᱮ ᱱᱚᱣᱟ ᱠᱚᱫᱚ ᱢᱟᱨᱟᱝ ᱵᱩᱨᱩ ᱫᱚ ᱡᱮᱱ ᱫᱷᱚᱨᱚᱢᱟᱜ ᱠᱟᱱᱟ ᱢᱮᱱᱛᱮ, ᱩᱱᱤ ᱢᱟᱨᱟᱝ ᱵᱩᱨᱩ ᱦᱚᱸ ᱟᱵᱚ ᱠᱷᱮᱨᱣᱟᱲ ᱠᱚᱭ ᱟᱯᱚᱥ ᱨᱩᱣᱟᱹᱲ ᱟᱵᱚᱱ ᱢᱟ᱾ ᱥᱟᱞᱟᱜ ᱛᱮ ᱡᱟᱦᱟᱸ ᱛᱤᱱᱟᱹᱜ ᱢᱚᱭᱩᱨᱵᱷᱚᱸᱡᱽ, ᱠᱮᱣᱚᱱᱡᱷᱚᱨ, ᱛᱤᱱᱟᱹᱜ ᱜᱟᱱ ᱡᱟᱦᱮᱨ ᱜᱟᱲ ᱨᱮ ᱵᱚᱸᱜᱟ ᱵᱩᱨᱩ ᱠᱚᱠᱚ ᱪᱟᱯᱟᱫ ᱜᱤᱰᱤ ᱟᱠᱟᱱ ᱥᱟᱞᱟᱜ ᱛᱮ ᱦᱚᱱᱩᱢᱟᱱ ᱯᱷᱳᱴᱳ ᱠᱚᱠᱚ ᱫᱚᱦᱚ ᱟᱠᱟᱫ ᱵᱚᱱᱟ, ᱱᱚᱣᱟ ᱞᱟᱹᱜᱤᱫ ᱡᱟᱦᱟᱸᱭ ᱠᱚᱠᱚ ᱫᱩᱥᱤᱫᱟᱨ ᱠᱟᱱᱟ, ᱛᱩᱨᱟᱹᱛ CBI ᱛᱚᱫᱚᱱᱛᱚ ᱠᱟᱛᱮᱫ ᱱᱩᱠᱩ ᱫᱩᱥᱤ ᱠᱚ ᱠᱚᱴᱷᱳᱨ ᱫᱚᱱᱰᱚ ᱠᱚ ᱧᱟᱢ ᱢᱟ᱾ ᱛᱤᱱᱟᱹᱜ ᱫᱤᱱ ᱵᱷᱤᱛᱤᱨ ᱨᱮ ᱟᱯᱮ ᱠᱚᱣᱟᱜ ᱫᱟᱹᱵᱤ ᱯᱮ ᱞᱟᱹᱭᱮᱜᱼᱟ? ᱛᱤᱱᱟᱹᱜ ᱫᱤᱱ ᱵᱷᱤᱛᱤᱨ ᱨᱮ ᱟᱯᱮ ᱠᱚᱣᱟᱜ ᱫᱟᱹᱵᱤ ᱵᱟᱭ ᱯᱩᱨᱚᱱᱚᱜ ᱠᱷᱟᱱ ᱟᱨ ᱪᱮᱫ ᱯᱮ ᱪᱮᱠᱟᱭᱟ? ᱛᱮᱦᱮᱧ ᱢᱤᱰᱤᱭᱟ ᱢᱟᱨᱯᱷᱚᱛ ᱛᱮ, ᱯᱨᱮᱥ ᱢᱤᱰᱤᱭᱟ ᱢᱟᱨᱯᱷᱚᱛ ᱛᱮ ᱟᱞᱴᱤᱢᱮᱴᱟᱢ ᱥᱚᱨᱠᱟᱨ ᱞᱮ ᱮᱢ ᱟᱠᱟᱫᱮᱭᱟ, ᱦᱤᱡᱩᱜ ᱠᱟᱱ 25 ᱮᱯᱨᱤᱞ ᱥᱩᱫᱷᱟᱹ ᱡᱩᱫᱤ ᱱᱚᱣᱟ ᱨᱮᱱᱟᱜ ᱠᱳᱱᱳᱥᱤ ᱱᱮᱭᱟᱭ ᱵᱟᱭ ᱧᱟᱢᱚᱜᱼᱟ, ᱥᱟᱨᱱᱟ ᱫᱷᱚᱨᱚᱢ ᱠᱳᱰ ᱞᱟᱹᱜᱤᱫ ᱵᱟᱭ ᱵᱤᱪᱟᱹᱨᱚᱜᱼᱟ, ᱯᱟᱨᱚᱥᱱᱟᱛᱷ ᱢᱟᱨᱟᱝ ᱵᱩᱨᱩ ᱣᱟᱯᱚᱥ ᱞᱟᱹᱜᱤᱫ ᱵᱟᱭ ᱵᱤᱪᱟᱹᱨᱚᱜᱼᱟ, ᱠᱷᱟᱱ ᱫᱚ ᱦᱤᱡᱩᱜ ᱠᱟᱱ 25 ᱢᱟᱨᱪ ᱯᱚᱨᱮ ᱨᱳᱰ ᱨᱟᱥᱛᱟ ᱨᱮᱞᱮ ᱟᱬᱜᱚᱱᱟ᱾ ᱟᱨ ᱚᱱᱟ ᱥᱟᱞᱟᱜ ᱛᱮ ᱡᱟᱦᱟᱸ ᱛᱤᱱᱟᱹᱜ ᱜᱮ ᱟᱵᱚᱨᱮᱱ ᱟᱹᱫᱤᱵᱟᱹᱥᱤ ᱱᱮᱛᱟ ᱢᱚᱱᱛᱨᱤ ᱠᱚ ᱢᱮᱱᱟᱜ ᱠᱚᱣᱟ, ᱨᱟᱡᱽᱡᱚ ᱠᱷᱚᱱ ᱠᱮᱱᱫᱨᱚ ᱫᱷᱟᱹᱵᱤᱡ, ᱩᱱᱠᱩᱣᱟᱜ ᱠᱩᱥᱤ ᱯᱩᱛᱲᱟ ᱦᱚᱸ ᱟᱹᱰᱤ ᱠᱮᱴᱮᱡ ᱛᱮ